ᱡᱚᱦᱟᱨ ᱥᱟᱱᱟᱢ ᱠᱚᱜᱮ, ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱹᱜᱩᱱ ᱫᱟᱨᱟᱢ᱾ ᱥᱟᱶ ᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱵᱤᱨ ᱵᱟᱱᱴᱟ ᱵᱤᱨᱥᱟ ᱢᱩᱱᱰᱟᱣᱟᱜ ᱢᱩᱴᱷᱟᱹᱱ ᱠᱚ ᱨᱟᱹᱯᱩᱫ ᱠᱮᱫᱟ ᱵᱟᱹᱭᱨᱤ᱾ ᱟᱨ ᱱᱚᱣᱟ ᱜᱷᱚᱴᱚᱱ ᱫᱚ ᱯᱚᱞᱚᱢᱮᱱ ᱧᱤᱫᱟᱹ ᱵᱮᱲᱟ ᱣᱮᱥᱴ ᱵᱮᱝᱜᱚᱞ ᱯᱚᱱᱚᱛ ᱡᱚᱞᱯᱟᱭᱜᱩᱲᱤ ᱡᱮᱞᱟ ᱢᱟᱞᱵᱟᱡᱟᱨ ᱢᱚᱦᱚᱠᱩᱢᱟ ᱢᱮᱴᱮᱞᱤ ᱵᱟᱡᱟᱨ ᱨᱮᱱᱟᱜ ᱤᱱᱰᱚᱝ ᱢᱳᱲ ᱨᱮ ᱦᱩᱭ ᱟᱠᱟᱱᱟ᱾ ᱟᱨ ᱱᱚᱣᱟ ᱜᱷᱚᱴᱚᱱ ᱟᱸᱡᱚᱢ ᱠᱟᱛᱮ ᱜᱮ ᱛᱮᱦᱮᱧ ᱥᱮᱛᱟᱜ ᱵᱮᱲᱟ ᱟᱹᱫᱤᱵᱟᱹᱥᱤ ᱜᱟᱛᱟᱠ ᱨᱮᱱ ᱦᱚᱲ ᱠᱚ ᱨᱟᱡᱽ ᱰᱟᱦᱟᱨ ᱠᱚ ᱡᱟᱸᱜᱮ ᱫᱟᱨᱟᱢ ᱞᱮᱫᱼᱟ, ᱡᱟᱛᱮ ᱫᱳᱥᱤᱫᱟᱨ ᱠᱚ 24 ᱴᱟᱲᱟᱝ ᱢᱩᱫᱽᱨᱮ ᱮᱨᱮᱥᱴ ᱠᱚᱢᱟ ᱠᱚ᱾ ᱱᱚᱣᱟ ᱵᱷᱟᱨᱚᱛ ᱫᱤᱥᱚᱢ ᱯᱷᱩᱨᱜᱟᱹᱞ ᱨᱮ ᱵᱤᱨ ᱵᱟᱱᱴᱟ ᱢᱮᱱᱫᱚ ᱥᱤᱫᱩ ᱠᱟᱹᱱᱦᱩ ᱵᱤᱨᱥᱟ ᱢᱩᱱᱰᱟ ᱠᱚᱣᱟᱜ ᱟᱭᱢᱟ ᱵᱷᱩᱢᱤᱠᱟ ᱢᱮᱱᱟᱜ ᱟᱠᱟᱫᱼᱟ᱾ ᱪᱮᱫᱟᱜ ᱥᱮ ᱩᱱᱠᱩ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱛᱮᱦᱮᱧ ᱦᱩᱱᱟᱹᱝ ᱵᱟᱝ ᱠᱚ ᱦᱩᱞᱥᱟᱹᱭ ᱞᱮᱠᱷᱟᱱ, ᱱᱚᱣᱟ ᱯᱷᱩᱨᱜᱟᱹᱞ ᱫᱤᱥᱚᱢ ᱨᱮ ᱟᱹᱫᱤᱢ ᱠᱚ ᱟᱯᱱᱟᱨᱟᱜ ᱦᱚᱠ ᱟᱭᱫᱟᱨ ᱥᱮ ᱟᱯᱱᱟᱨᱟᱜ ᱡᱟᱱᱟᱢ ᱯᱟᱹᱨᱥᱤ ᱛᱮ ᱟᱭᱫᱟᱨ ᱠᱷᱚᱱ ᱪᱷᱩᱰᱟᱨ ᱨᱮᱠᱚ ᱛᱟᱦᱮᱸ ᱠᱚᱜᱼᱟ᱾ ᱢᱮᱱᱠᱷᱟᱱ ᱱᱩᱠᱩ ᱵᱤᱨ ᱵᱟᱱᱴᱟ ᱠᱚᱣᱟᱜ ᱜᱮ ᱱᱟᱦᱟᱜ ᱫᱚ ᱧᱮᱞ ᱧᱟᱢ ᱪᱮᱛᱟᱱ ᱨᱮ ᱟᱹᱰᱤ ᱚᱱᱠᱟ ᱞᱮᱠᱟᱜᱮ ᱢᱤᱫ ᱯᱚᱞᱚᱢ ᱧᱤᱫᱟᱹ ᱵᱮᱲᱟ ᱣᱮᱥᱴ ᱵᱮᱝᱜᱚᱞ ᱢᱮᱴᱮᱱ ᱟᱨ ᱱᱚᱣᱟ ᱜᱷᱚᱴᱚᱱ ᱛᱮᱦᱮᱧ ᱥᱮᱛᱟᱜ ᱛᱷᱟᱹᱱᱤᱛ ᱟᱹᱫᱤᱵᱟᱹᱥᱤ ᱦᱚᱲ ᱠᱚ ᱨᱟᱸᱜᱟᱣᱱᱟ ᱠᱚ ᱥᱚᱫᱚᱨ ᱰᱟᱦᱟᱨ ᱡᱟᱸᱜᱮ ᱛᱟᱞᱟᱛᱮ᱾ एक्चुअली हम लोग का आज समुदाय का आज उन्होंने ये घिनौना हरकत ली हमारे भैया। तो अपराधी चाहे जो भी हो, चाहे जो भी समाज का हो, हम लोग चुप नहीं, ऊपर आघात किया है। 27 तारीख हम लोग को सुबह का एक न्यूज है, महान स्वतंत्र सेनानी थे, प्रतिमा है उसको पत्थर द्वारा तोड़ दिया गया, उनको अपमान किया गया। और जब हम लोगों ने ये न्यूज सुना, हम लोगों ने जब देखा फोटो, तो हम लोग को बहुत दुख लगा, गुस्सा लगा, आक्रोशित हुए हम लोग। और आज हम लोग यहाँ पे भागते भागते आए और हम लोग आके साफ साफ देख पा रहे हैं कि हमारे जो बिरसा मुंडा भगवान है उनका मूर्ति टूटा हुआ है। और इससे हम लोग को बहुत ज्यादा गुस्सा होया और गुस्सा आना जायज है, क्योंकि बिरसा मुंडा सिर्फ हमारे आदिवासी समाज के लिए नहीं, पूरे देश के एक स्वतंत्र सेनानी थे, महाक्रांतिकारी थे। और उनका मूर्ति को अगर ऐसे अगर तोड़ दिया जाएगा तो ये हमारे समाज को अपमान है, ये पूरे देश का अपमान है। इसीलिए आज हम लोग यहाँ पे आए। तो मेमोरेंडम में क्या क्या लिखा गया? आज हम लोग मेमोरेंडम दिए, जिसमें हम लोगों ने सात जो हम लोग का मांग है, जो हम लोगों ने सामाजिक रूप पे हम लोगों ने दिया है, जिसमें है कि जिन लोगों ने भी इस घटना को अंजाम दिया है उनको 48 घंटे में जल्द से जल्द उनको अरेस्ट करना होगा। दूसरा, हम लोगों ने कहा है कि यहाँ पे बिरसा मुंडा का जो स्टैचू है 7 दिन के अंदर अंदर लगाया जाए, ज्यादा टाइम नहीं लिया जाए, 7 दिन के अंदर अंदर लगाया जाए। और ये जो स्टैचू है उसको कोई राजनीतिक दल ना लगाए, इसको या तो सरकार खुद लगाए। अगर सरकार अगर नहीं लगाना चाहती है, अगर उसमें सामर्थ्य नहीं है तो हम लोग को बोल दे, हम लोग सामाजिक रूप से हम लोग खुद लगाएंगे। तीसरा हम लोगों ने कहा है कि जो बिरसा मुंडा चौक है वहाँ पे एक सीसीटीवी कैमरा होना चाहिए और जितना भी सार्वजनिक जगह है सभी जगह पे हम लोग का सीसीटीवी कैमरा चाहिए। और हम लोगों ने कहा है कि जल्द से जल्द इसके ऊपर कार्रवाई हो और इसके लिए सीआईडी की जांच हो, सीआईडी की जांच हम लोग मांगते हैं। साथ ही हम लोगों ने कहा है कि ऐसी घटना ना हो, इसलिए यहाँ पे पुलिस चौकी बैठाए जाए, जिससे मतलब कि यहाँ के जो लोग हैं वो डरे और मतलब कि ऐसी जो घटना जो असामाजिक तत्व करते हैं वो ना करें। अभी अवरोध टूट गया है? हाँ, अभी प्रशासन की तरफ से हम लोगों को आश्वासन दिया गया है। उन्होंने कहा है कि बहुत जल्द यहाँ पे मूर्ति भी स्थापित किया जाएगा और जो लोग इसके ऊपर पीछे मतलब भी काम किए हैं उनको अरेस्ट भी किया जाएगा। तो हम लोग अभी अपना आंदोलन को छोड़ दिए हैं, लेकिन अगर जल्द से जल्द नहीं होता है कार्रवाई तो हम लोग इससे भी बड़ा आंदोलन की तरफ हम लोग जाएंगे। ᱡᱟᱦᱟᱸ ᱫᱚ ᱚᱱᱟ ᱜᱷᱚᱴᱚᱱᱟ ᱟᱸᱡᱚᱢ ᱠᱟᱛᱮ ᱨᱟᱡᱽᱟᱹᱨᱤ ᱢᱚᱦᱚᱞ ᱨᱤᱱ ᱟᱹᱰᱤ ᱞᱟᱹᱴᱩ ᱞᱟᱹᱴᱩ ᱢᱮᱱᱫᱚ ᱮᱢᱮᱞᱮ ᱠᱚᱦᱚᱸ ᱚᱱᱟ ᱴᱷᱟᱶ ᱨᱮᱠᱚ ᱥᱚᱦᱚᱨ ᱥᱮᱴᱮᱨ ᱞᱮᱱᱟ᱾ ᱵᱟᱰᱟᱭ ᱠᱟᱱᱟ ᱵᱟᱝᱢᱟ ᱟᱹᱫᱤᱵᱟᱹᱥᱤ ᱜᱚᱱᱚᱴᱷᱚᱱ ᱨᱤᱱ ᱟᱹᱜᱩᱣᱟᱱ ᱠᱚ ᱚᱱᱟ ᱴᱷᱟᱶ ᱠᱷᱚᱱ ᱜᱮᱠᱚ ᱦᱩᱸᱥᱤᱭᱟᱨᱤ ᱯᱨᱚᱥᱟᱥᱚᱱ ᱠᱚ ᱮᱢᱟᱫ ᱠᱚᱣᱟ, ᱫᱳᱥᱤᱫᱟᱨ ᱠᱚ 24 ᱜᱷᱚᱱᱴᱟ ᱢᱩᱫᱽ ᱨᱮᱠᱚ ᱮᱨᱮᱥᱴ ᱠᱚᱢᱟ ᱢᱮᱱᱛᱮ᱾ ᱟᱨ ᱯᱨᱚᱥᱟᱥᱚᱱ ᱱᱚᱣᱟ ᱤᱫᱤ ᱠᱟᱛᱮ ᱩᱥᱟᱹᱨᱟ ᱥᱟᱺᱦᱤᱡ ᱵᱚᱱᱫᱮᱡ ᱵᱟᱭ ᱦᱟᱛᱟᱣ ᱞᱮᱠᱷᱟᱱ ᱛᱟᱭᱚᱢ ᱫᱟᱨᱟᱢ ᱜᱚᱴᱟ ᱯᱚᱥᱪᱤᱢ ᱵᱟᱝᱞᱟ ᱚᱪᱚᱞ ᱨᱮᱱᱟᱜ ᱠᱟᱛᱷᱟ ᱦᱚᱸᱠᱚ ᱞᱟᱹᱭ ᱟᱠᱟᱫᱼᱟ᱾ ᱡᱚᱞᱯᱟᱭᱜᱩᱲᱤ ᱠᱷᱚᱱ ᱥᱩᱨᱚᱡᱤᱛ ᱫᱮᱭᱟᱜ ᱨᱤᱯᱳᱨᱴ, ᱴᱨᱟᱭᱤᱵᱽ ᱴᱤᱵᱷᱤ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱩᱫᱚᱞᱟ ᱠᱟᱞᱮᱠᱴᱚᱨ ᱚᱯᱷᱤᱥ ᱥᱟᱢᱟᱝ ᱨᱮ ᱫᱷᱚᱨᱱᱟ ᱨᱮᱠᱚ ᱫᱩᱲᱩᱵ ᱟᱠᱟᱱᱟ ᱠᱤᱪᱷᱩ ᱜᱟᱱ ᱟᱹᱫᱤᱵᱟᱹᱥᱤ ᱠᱚ᱾ ᱢᱮᱱᱫᱚ ᱠᱟᱛᱷᱟ ᱞᱮᱠᱟᱛᱮ ᱵᱟᱰᱟᱭᱚᱜ ᱠᱟᱱᱟ ᱡᱮ ᱱᱚᱭ ᱜᱚᱴᱟᱝ ᱵᱞᱚᱠ ᱨᱮ ᱥᱤᱠᱷᱱᱟᱹᱛᱟᱱ ᱯᱟᱹᱨᱩᱠᱷᱤᱭᱟᱹ ᱠᱚᱲᱟ ᱠᱚ ᱫᱟᱹᱵᱤ ᱥᱟᱠᱟᱢ ᱠᱚ ᱥᱚᱫᱚᱨ ᱟᱠᱟᱫᱟ᱾ ᱟᱨ ᱩᱱᱠᱩᱣᱟᱜ ᱫᱟᱹᱵᱤ ᱫᱚ ᱦᱩᱭᱩᱜᱚᱜ ᱠᱟᱱ ᱛᱟᱠᱚᱣᱟ ᱡᱮ ᱩᱱᱠᱩ ᱫᱚ ᱵᱷᱮᱜᱟᱨ ᱛᱮ ᱥᱚᱨᱚᱛ ᱨᱮ ᱢᱤᱫᱴᱟᱝ ᱵᱞᱚᱠ ᱚᱯᱷᱤᱥ ᱠᱚ ᱠᱷᱚᱡᱚᱜ ᱠᱟᱱᱟ᱾ ᱡᱚᱦᱟᱨ ᱫᱤᱥᱚᱢ ᱯᱮᱲᱟ, ᱱᱚᱣᱟ ᱦᱩᱭᱩᱜ ᱠᱟᱱᱟ ᱳᱰᱤᱥᱟ ᱢᱚᱭᱩᱨᱵᱷᱚᱸᱡᱽ ᱨᱮᱭᱟᱜ ᱩᱫᱽᱞᱟᱹ ᱩᱯᱚᱡᱤᱞᱟᱯᱟᱲ ᱠᱟᱨᱡᱟᱞᱚᱭ᱾ ᱛᱮᱦᱮᱧ ᱵᱟᱹᱨᱤᱯᱟᱫᱟ ᱠᱷᱚᱱ ᱡᱤᱞᱟᱯᱟᱲ ᱦᱮᱡ ᱞᱮᱱᱟ, ᱱᱩᱠᱩ ᱟᱵᱚ ᱥᱚᱨᱚᱛ ᱵᱤᱠᱟᱥ ᱢᱚᱧᱪᱚ ᱯᱟᱦᱴᱟ ᱠᱷᱚᱱ ᱢᱤᱫ ᱫᱟᱹᱵᱤ ᱠᱚ ᱮᱢᱟᱫᱮᱭᱟ᱾ ᱚᱱᱟ ᱫᱟᱹᱵᱤ ᱥᱟᱠᱟᱢ ᱛᱟᱦᱮᱸ ᱠᱟᱱᱟ ᱥᱚᱨᱚᱛ ᱨᱮ ᱡᱮᱢᱚᱱ ᱰᱤᱜᱽᱨᱤ ᱠᱚᱞᱮᱡᱽ ᱦᱩᱭᱩᱜ ᱢᱟ ᱟᱨ ᱥᱚᱨᱚᱛ ᱨᱮ ᱵᱞᱚᱠ ᱦᱩᱭᱩᱜ ᱢᱟ᱾ ᱚᱱᱠᱟᱜᱮ ᱡᱟᱦᱟᱸᱭ ᱵᱤᱠᱟᱥ ᱢᱚᱧᱪᱚ ᱨᱤᱱᱤᱡ ᱯᱟᱹᱨᱩᱠᱷᱤᱭᱟᱹ ᱟᱹᱭᱩᱨᱤᱡ ᱜᱚᱢᱠᱮ ᱛᱮᱵᱤᱱ ᱞᱟᱹᱭᱟᱵᱤᱱ, ᱪᱮᱫ ᱠᱚ ᱫᱟᱹᱵᱤ ᱪᱮᱫ ᱞᱮᱠᱟ ᱠᱚᱞᱮᱠᱴᱚᱨ ᱵᱟᱵᱩ ᱞᱟᱹᱭᱟ? ᱟᱵᱚ ᱢᱤᱫᱴᱟᱝ ᱠᱟᱛᱷᱟ ᱵᱚᱱ ᱞᱟᱹᱭ ᱠᱮᱫᱟ ᱡᱮ ᱱᱚᱰᱮ ᱡᱮᱞᱟ ᱯᱩᱱᱚᱨᱜᱚᱴᱷᱚᱱ ᱦᱩᱭᱩᱜ ᱠᱟᱱᱟ, ᱡᱮ ᱟᱵᱚ ᱵᱞᱚᱠ ᱦᱚᱸ ᱟᱥᱲᱟ ᱵᱚᱱ ᱵᱮᱱᱟᱣ ᱢᱟ, ᱢᱟᱨᱟᱝ ᱵᱞᱚᱠ ᱠᱚ ᱢᱮᱱᱟᱜᱼᱟ, ᱚᱱᱟ ᱠᱚ ᱦᱟᱹᱴᱤᱧ ᱠᱟᱛᱮ ᱦᱩᱰᱤᱧ ᱵᱞᱚᱠ ᱵᱚᱱ ᱵᱮᱱᱟᱣ ᱢᱟ, ᱚᱱᱟ ᱥᱚᱲᱚᱠ ᱵᱚᱱ ᱵᱮᱱᱟᱣ ᱢᱟ᱾ ᱥᱚᱨᱠᱟᱨ ᱵᱟᱭ ᱟᱸᱡᱚᱢᱟ ᱟᱯᱮᱭᱟᱜ ᱫᱟᱹᱵᱤ, ᱛᱚᱵᱮ ᱪᱮᱫ ᱟᱜᱟᱢ ᱫᱤᱱ ᱨᱮ? ᱥᱚᱨᱠᱟᱨ ᱢᱟ ᱢᱮᱱᱮᱫᱼᱟ ᱱᱚᱣᱟ ᱠᱟᱛᱷᱟ ᱟᱞᱮ ᱪᱤᱯ ᱢᱤᱱᱤᱥᱴᱟᱨ ᱚᱯᱷᱤᱥ ᱛᱮ ᱵᱷᱮᱡᱟᱭ, ᱟᱨ ᱚᱱᱟ ᱥᱟᱶ ᱢᱮᱱᱮᱫᱼᱟ ᱢᱤᱫ ᱟᱹᱣᱨᱤ ᱵᱮᱱᱟᱜ ᱫᱷᱟᱹᱵᱤᱡ ᱟᱵᱚ ᱚᱸᱰᱮ ᱮᱰᱤᱥᱚᱱᱟᱞ ᱛᱚᱦᱥᱤᱞᱫᱟᱨ ᱟᱨ ᱮᱰᱤᱥᱚᱱᱟᱞ ᱵᱤᱰᱤᱳ ᱚᱠᱚᱭ ᱠᱚ ᱢᱮᱱᱟᱜ ᱠᱚᱣᱟ, ᱩᱱᱠᱩ ᱚᱸᱰᱮ ᱵᱷᱮᱡᱟ ᱠᱟᱛᱮ 15 ᱡᱚᱱ ᱮᱠᱵᱟᱨᱮ ᱵᱷᱮᱡᱟ ᱠᱚᱣᱟ, ᱡᱟᱦᱟᱸ ᱡᱮᱢᱚᱱ ᱟᱵᱚ ᱦᱚᱲ ᱠᱚ ᱚᱱᱛᱮ ᱨᱮᱜᱮ ᱦᱟᱸᱜ ᱥᱩᱵᱤᱫᱷᱟ ᱠᱚᱠᱚ ᱧᱟᱢᱟ᱾ ᱢᱟᱨ ᱛᱤᱥᱤᱝ ᱪᱤᱱᱟᱜ ᱱᱮ ᱛᱤᱥᱤᱝ ᱫᱟᱹᱵᱤᱴᱟ ᱦᱩᱭᱩᱜ ᱠᱟᱱᱟ ᱡᱮ ᱥᱚᱨᱠᱟᱨ ᱡᱚ ᱡᱚᱱᱚᱥᱟᱫᱷᱟᱨᱚᱱ ᱠᱚ ᱡᱚ ᱯᱨᱚᱠᱟᱨ ᱵᱤᱠᱟᱥ ᱨᱮᱭᱟᱜ ᱪᱤᱱᱛᱟᱭᱮᱫ ᱛᱟᱦᱮᱱᱟ, ᱮᱱ ᱦᱤᱥᱟᱹᱵ ᱛᱮ ᱥᱚᱨᱚᱛ ᱱᱚᱜᱚᱴᱤ ᱯᱚᱧᱪᱟᱭᱮᱛ ᱥᱚᱢᱯᱩᱨᱱᱚ ᱟᱹᱫᱤᱵᱟᱹᱥᱤ ᱚᱧᱪᱚᱞ ᱨᱮ ᱤᱱᱟᱨᱮ ᱥᱚᱢᱯᱩᱨᱱᱚ ᱡᱚ ᱥᱚᱨᱠᱟᱨᱟᱝᱠᱚᱨ ᱡᱳᱡᱚᱱᱟ ᱠᱚ ᱯᱷᱮᱞᱚᱨ ᱟᱠᱟᱱᱟ᱾ ᱤᱱᱟᱹ ᱢᱮᱱᱛᱮ ᱫᱤᱨᱜᱷᱚ ᱫᱤᱱᱚ ᱛᱮ ᱟᱡ ᱠᱚ 20 ᱵᱚᱨᱥᱚ ᱛᱚᱲᱮ ᱛᱮ ᱫᱟᱹᱵᱤ ᱛᱟᱦᱮᱸ ᱠᱟᱱᱟ ᱡᱮ ᱥᱚᱨᱚᱛ ᱨᱮ ᱪᱮᱫ ᱞᱮᱠᱟ ᱟᱵᱚ ᱵᱞᱚᱠ ᱢᱤᱫᱴᱟᱝ ᱯᱨᱚᱛᱤᱥᱴᱷᱟ ᱦᱚᱵᱟ ᱫᱟᱲᱮᱭᱟᱜᱼᱟ ᱮᱵᱚᱝ ᱥᱚᱨᱚᱛ ᱨᱮ ᱢᱤᱫᱴᱟᱝ ᱯᱨᱟᱛᱷᱚᱢᱤᱠ ᱥᱟᱥᱛᱷᱚ ᱠᱮᱱᱫᱨᱚ, ᱜᱳଷ୍ଠୀ ᱥᱟᱥᱛᱷᱚ ᱠᱮᱱᱫᱨᱚ ᱢᱟନ୍ୟତା ᱦᱚᱵᱟ ᱫᱟᱲᱮᱭᱟᱜᱼᱟ ᱮᱵᱚᱝ ᱥᱚᱨᱚᱛ ᱨᱮ ᱡᱚᱴᱤ ᱱᱚᱴᱤ ᱜᱚᱴᱮ ᱯᱚᱧᱪᱟᱭᱮᱛ ᱨᱮ ᱡᱚᱴᱟ ᱥᱚᱨᱚᱛ ᱠᱚᱞᱮᱡᱽ ᱢᱮᱱᱟᱜᱼᱟ, +2 ᱠᱚᱞᱮᱡᱽ, ᱤᱱᱟᱹ ᱪᱮᱫ ᱞᱮᱠᱟᱛᱮ +3 ᱠᱚᱞᱮᱡᱽ ᱨᱮ ᱢᱟନ୍ୟତା ᱦᱚᱵᱟ ᱫᱟᱲᱮᱭᱟᱜᱼᱟ, ᱤᱱᱟᱹ ᱮᱱ ᱥᱚᱢᱵᱚᱱᱫᱷ ᱨᱮ ᱛᱤᱥᱤᱝ ᱟᱵᱚ ᱥᱚᱨᱚᱛ ᱛᱮ ᱩᱫᱟ ᱵᱟᱨᱤ ᱯᱚᱨᱡᱚᱱᱛᱚ ᱱᱮᱱ ᱢᱚᱦᱟ ᱨᱟᱞᱤ ᱨᱮ ᱪᱮ ᱥᱚᱨᱠᱟᱨ ᱛᱟ ᱫᱟᱵᱤ ᱩᱯᱚᱥᱛᱷᱟᱱ ᱞᱟᱹᱜᱤᱫ ᱟᱵᱚ ᱥᱚᱨᱚᱛ ᱟᱧᱪᱚᱞᱤᱠ ᱵᱤᱠᱟᱥ ᱢᱚᱧᱪᱚ ᱱᱤᱱᱟᱹ ᱫᱟᱵᱤ ᱩᱯᱚᱥᱛᱷᱟᱯᱚᱱ ᱦᱩᱭᱩᱜ ᱠᱟᱱᱟ᱾ ᱮᱵᱚᱝ ᱟᱜᱟᱢᱤ ᱫᱤᱱ ᱨᱮ ᱱᱮ ᱥᱚᱨᱠᱟᱨ ᱛᱟᱨ ᱱᱮᱱ ᱫᱟᱵᱤ ᱡᱟᱵ ᱛᱟᱠ ᱠᱟ ᱯᱩᱨᱚᱱ ᱮᱱ ᱯᱚᱨᱡᱚᱱᱛᱚ ᱟᱜᱮ ᱟᱭᱟᱨ ᱯᱟ ᱪᱟᱞᱩ ᱨᱟᱠᱷᱮ ᱢᱮᱱᱛᱮ ᱱᱮᱱᱟᱜ ᱟᱞᱟ ᱟᱥᱟ᱾ ᱧᱩᱛᱩᱢ ᱜᱟᱢᱟᱭ ᱨᱤᱢᱤᱞ ᱥᱤᱝ ᱜᱚᱭᱯᱟᱭ, ᱥᱚᱵᱷᱟᱯᱚᱛᱤ ᱥᱚᱨᱚᱛ ᱵᱤᱠᱟᱥ ᱢᱚᱧᱪᱚ᱾ ᱟᱞᱮ ᱥᱚᱨᱚᱛ ᱥᱮᱱᱥᱟᱥ ᱵᱞᱚᱠ ᱨᱮ ᱢᱟᱱᱱᱚᱛᱟ ᱧᱟᱢ ᱟᱠᱟᱱᱟ as per the census data of 2011 ᱚᱱᱩᱥᱟᱨᱮ᱾ ᱠᱤᱱᱛᱩ ᱱᱟ ᱯᱚᱨᱡᱚᱱᱛᱚ ᱩᱵᱷᱚᱭ ᱠᱮᱱᱫᱨᱚ ᱨᱟᱡᱽᱡᱚ ᱥᱚᱨᱠᱟᱨ ᱟᱞᱮ ᱥᱚᱨᱚᱛ ᱫᱤᱥᱚᱢ ᱵᱞᱚᱠ ᱨᱮ ᱢᱟᱱᱱᱚᱛᱟ ᱠᱟᱠᱚ ᱮᱢᱮᱫ ᱛᱟᱦᱮᱱᱟ᱾ ᱤᱱᱟᱹ ᱢᱮᱱᱛᱮ ᱟᱞᱮᱭᱟᱜ ᱛᱤᱥᱤᱝ ᱱᱮᱱ ᱫᱟᱹᱵᱤ᱾ ᱚᱸᱰᱮ ᱥᱚᱨᱚᱛ ᱨᱮ ᱢᱤᱫ ᱟᱵᱚ JMFC court, Judicial Magistrate First Class Court ᱯᱨᱚᱛᱤᱥᱴᱷᱟ ᱞᱟᱹᱜᱤᱫ ᱟᱞᱮᱭᱟᱜ ᱱᱮᱱ ᱥᱚᱝᱜᱨᱟᱢ, ᱟᱞᱮᱭᱟᱜ ᱱᱮᱱ ᱫᱟᱹᱵᱤ᱾ ᱛᱤᱥᱤᱝ ᱟᱞᱮ ᱩᱵᱷᱚᱭ ᱵᱞᱚᱠ ᱯᱨᱚᱥᱟᱥᱚᱱ, ᱛᱚᱦᱥᱤᱞ ᱯᱨᱚᱥᱟᱥᱚᱱ, ᱩᱯᱚᱡᱤᱞᱟᱯᱟᱲ ᱮᱵᱚᱝ ᱢᱚᱭᱩᱨᱵᱷᱚᱸᱡᱽ ᱡᱤᱞᱟᱯᱟᱲ ᱢᱟᱫᱽᱫᱷᱚᱢ ᱛᱮ ᱩᱵᱷᱚᱭ ᱠᱮᱱᱫᱨᱚ ᱨᱟᱡᱽᱡᱚ ᱥᱚᱨᱠᱟᱨ ᱛᱮ ᱟᱞᱮ ᱱᱮᱱ ᱫᱟᱹᱵᱤ ᱯᱚᱛᱨᱚ ᱞᱮ ᱮᱢᱮᱫ ᱛᱟᱦᱮᱱᱟ, ᱞᱮ ᱠᱩᱞᱮᱫ ᱛᱟᱦᱮᱱᱟ᱾ ᱚᱸᱰᱮ ᱡᱩᱫᱤ ᱟᱜᱟᱢᱤ ᱫᱤᱱ ᱨᱮ ᱥᱚᱨᱠᱟᱨ ᱟᱞᱮᱭᱟᱜ ᱫᱟᱹᱵᱤ ᱠᱟᱭ ᱮᱢᱮᱭᱟ, ᱮᱱᱫᱚ ᱱᱮᱱ ᱥᱚᱨᱠᱟᱨ ᱟᱞᱮ ᱢᱟᱱ ᱠᱚ ᱫᱚᱠᱷᱚᱞ ᱤᱭᱟᱹ ᱞᱮ᱾ ᱡᱚᱦᱟᱨ ᱫᱤᱥᱚᱢ ᱯᱮᱲᱟ, ᱟᱠᱚ ᱠᱚ ᱱᱤᱛᱚᱜ ᱯᱷᱟᱭᱱᱟᱞ ᱟᱠᱟᱫ 15 ᱫᱤᱱ ᱨᱮ ᱢᱤᱫ ᱫᱷᱟᱣ ᱚᱯᱷᱤᱥᱟᱨ ᱠᱚᱠᱚ ᱪᱟᱞᱟᱜᱼᱟ ᱟᱨ ᱚᱱᱟ ᱥᱚᱨᱚᱛ ᱨᱮᱭᱟᱜ ᱦᱟᱞ ᱫᱩᱠ ᱠᱚ ᱵᱩᱡᱷᱟᱹᱣᱟ᱾ ᱛᱤᱱ ᱵᱷᱳᱨ ᱫᱟᱹᱵᱤ ᱵᱟᱝ ᱯᱩᱨᱩᱢ ᱟᱠᱟᱱᱟ, ᱥᱚᱨᱚᱛ ᱵᱤᱠᱟᱥ ᱢᱚᱧᱪᱚ ᱯᱟᱦᱴᱟ ᱠᱷᱚᱱ ᱟᱠᱚ ᱵᱟᱨ ᱵᱟᱨ ᱨᱮᱦᱲᱟ ᱨᱮᱠᱚ ᱛᱟᱦᱮᱱᱟ ᱢᱮᱱᱛᱮ ᱠᱚ ᱢᱮᱱ ᱦᱚᱪᱚ ᱟᱠᱟᱫ᱾ ᱜᱨᱟᱣᱩᱱᱰ ᱡᱤᱨᱳ ᱠᱷᱚᱱ ᱟᱹᱞᱤᱧ ᱜᱮ ᱡᱚᱜᱽᱫᱤᱥ ᱢᱩᱨᱢᱩ, ᱴᱨᱟᱭᱤᱵᱽ ᱴᱤᱵᱷᱤ᱾ ᱤᱥᱴ ᱥᱤᱝᱵᱷᱩᱢ ᱦᱚᱱᱚᱛ ᱡᱟᱢᱥᱮᱫᱽᱯᱩᱨ ᱵᱞᱚᱠ ᱨᱮᱭᱟᱜ ᱠᱚᱨᱚᱱᱰᱤ ᱪᱚᱠ ᱨᱮ ᱢᱟᱨᱮ ᱵᱤᱫᱷᱟᱱ ᱥᱚᱵᱷᱟ ᱚᱫᱷᱭᱚᱠᱥ ᱥᱤ.ᱯᱤ. ᱥᱤᱝ ᱟᱜ ᱯᱩᱛᱞᱟᱹ ᱠᱚ ᱟᱛᱟᱨ ᱠᱮᱫᱟ᱾ ᱟᱨ ᱱᱚᱣᱟ ᱠᱟᱹᱢᱤ ᱦᱚᱨᱟ ᱨᱮ ᱜᱚᱲᱚ ᱠᱚ ᱛᱟᱦᱮᱸ ᱟᱠᱟᱱ ᱛᱟᱦᱮᱸᱫ ᱮᱥᱣᱟᱨ ᱨᱮᱱ ᱟᱹᱜᱩᱣᱟᱹᱱ ᱠᱚ᱾ ᱠᱟᱛᱷᱟ ᱞᱮᱠᱟᱛᱮ ᱵᱟᱰᱟᱭᱚᱜ ᱠᱟᱱᱟ ᱡᱮ ᱩᱱᱤ ᱫᱚ ᱵᱟᱝᱢᱟ ᱚᱞ ᱪᱤᱠᱤ ᱵᱤᱨᱩᱫᱷ ᱠᱟᱛᱷᱟᱭ ᱨᱚᱲ ᱟᱠᱟᱫᱟ ᱟᱨ ᱚᱱᱟ ᱥᱟᱶ ᱥᱟᱶᱛᱮ ᱥᱟᱱᱛᱟᱲ ᱦᱚᱲ ᱦᱚᱯᱚᱱ ᱠᱚᱦᱚᱸᱭ ᱚᱯᱚᱢᱟᱱ ᱟᱠᱟᱫ ᱠᱚᱣᱟ᱾ ᱟᱨ ᱚᱱᱟ ᱛᱮᱜᱮ ᱥᱟᱱᱛᱟᱲ ᱦᱚᱲ ᱫᱚ ᱵᱷᱮᱜᱟᱨ ᱵᱷᱮᱜᱟᱨ ᱴᱷᱟᱶ ᱨᱮ ᱟᱠᱚᱣᱟᱜ ᱨᱟᱹᱜᱤ ᱠᱚ ᱥᱚᱫᱚᱨ ᱟᱠᱟᱫᱟ᱾ ᱥᱤ.ᱯᱤ. ᱥᱤᱝ ᱦᱩᱥᱤᱭᱟᱨ! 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 ᱥᱤ.ᱯᱤ. ᱥᱤᱝ ᱦᱩᱥᱤᱭᱟᱨ! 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 ᱮᱠᱥ ᱵᱤᱫᱷᱟᱱ ᱥᱚᱵᱷᱟ ᱚᱫᱷᱭᱚᱠᱥ ᱥᱤ.ᱯᱤ. ᱥᱤᱝ ᱥᱟᱱᱛᱟᱲ ᱠᱚ ᱵᱟᱨᱮᱛᱮ ᱵᱮᱵᱟᱹᱲᱤᱡ ᱠᱟᱛᱷᱟ ᱮ ᱨᱚᱲ ᱞᱮᱫ ᱛᱟᱦᱮᱸᱫ᱾ ᱪᱮᱫᱟᱜ ᱥᱮ ᱡᱷᱟᱲᱠᱷᱚᱸᱰ ᱥᱚᱨᱠᱟᱨ ᱵᱟᱡᱮᱴ ᱮᱢ ᱚᱠᱛᱚ ᱠᱷᱚᱵᱚᱨ ᱠᱟᱜᱚᱡᱽ ᱨᱮᱫᱚ ᱚᱞ ᱪᱤᱠᱤ ᱛᱮ ᱚᱞ ᱠᱟᱛᱮ ᱮ ᱯᱟᱥᱱᱟᱣ ᱞᱮᱫ ᱛᱟᱦᱮᱸᱫ᱾ ᱚᱱᱮ ᱡᱮ ᱯᱚᱛᱨᱤᱠᱟ ᱨᱮ ᱚᱞ ᱪᱤᱠᱤ ᱛᱮ ᱮ ᱚᱞ ᱥᱚᱫᱚᱨ ᱠᱮᱫ ᱡᱷᱟᱲᱠᱷᱚᱸᱰ ᱥᱚᱨᱠᱟᱨ, ᱚᱱᱟᱜᱮ ᱥᱤ.ᱯᱤ. ᱥᱤᱝ ᱫᱚ ᱵᱟᱝ ᱮ ᱧᱮᱞ ᱥᱟᱦᱟᱣ ᱞᱮᱫ ᱛᱟᱦᱮᱸᱫ᱾ ᱚᱱᱟᱛᱮ ᱵᱮᱵᱟᱹᱲᱤᱡ ᱠᱟᱛᱷᱟ ᱜᱮ ᱥᱤ.ᱯᱤ. ᱥᱤᱝ ᱫᱚᱭ ᱥᱚᱫᱚᱨ ᱟᱠᱟᱫᱟ᱾ ᱡᱷᱟᱲᱠᱷᱚᱸᱰ ᱯᱚᱱᱚᱛ ᱨᱮ ᱛᱟᱦᱮᱸ ᱠᱟᱛᱮ ᱪᱮᱫᱟᱜ ᱥᱤ.ᱯᱤ. ᱥᱤᱝ ᱱᱚᱝᱠᱟᱱ ᱵᱮᱵᱟᱹᱲᱤᱡ ᱠᱟᱛᱷᱟᱭ ᱥᱚᱫᱚᱨ ᱠᱮᱫᱟ? ᱪᱮᱫᱟᱜ ᱩᱱᱤ ᱚᱞ ᱪᱤᱠᱤ ᱵᱟᱭ ᱠᱩᱥᱤᱭᱟᱫᱟ? ᱪᱮᱫᱟᱜ ᱥᱟᱱᱛᱟᱞᱤ ᱯᱟᱹᱨᱥᱤ ᱨᱮᱭᱟᱜ ᱞᱤᱯᱤ ᱚᱞ ᱪᱤᱠᱤ ᱵᱟᱝ ᱮ ᱠᱩᱥᱤᱭᱟᱫᱟ? ᱚᱱᱟ ᱵᱤᱨᱩᱫᱽ ᱨᱮ ᱱᱤᱛ ᱥᱟᱭ ᱜᱮ ᱥᱟᱭ ᱥᱟᱱᱛᱟᱲ ᱦᱚᱲ ᱩᱱᱤ ᱥᱤ.ᱯᱤ. ᱥᱤᱝ ᱵᱤᱨᱩᱫᱽ ᱨᱮᱠᱚ ᱪᱷᱩᱴᱟᱹᱣ ᱟᱠᱟᱱᱟ᱾ ᱵᱷᱮᱜᱟᱨ ᱵᱷᱮᱜᱟᱨ ᱴᱷᱟᱶ ᱨᱮ ᱧᱮᱞᱚᱜ ᱠᱟᱱᱟ, ᱥᱤ.ᱯᱤ. ᱥᱤᱝ ᱟᱜ ᱯᱩᱛᱞᱟᱹ ᱠᱚ ᱟᱛᱟᱨᱮᱫ ᱠᱟᱱᱟ᱾ ᱚᱱᱠᱟᱜᱮ ᱤᱥᱴ ᱥᱤᱝᱵᱷᱩᱢ ᱦᱚᱱᱚᱛ ᱡᱟᱢᱥᱮᱫᱽᱯᱩᱨ ᱠᱚᱨᱚᱱᱰᱤ ᱪᱚᱠ ᱨᱮ ᱥᱤ.ᱯᱤ. ᱥᱤᱝ ᱟᱜ ᱯᱩᱛᱞᱟᱹ ᱠᱚ ᱟᱛᱟᱨ ᱠᱮᱫᱟ᱾ ᱚᱱᱟ ᱯᱩᱛᱞᱟᱹ ᱟᱛᱟᱨ ᱠᱟᱹᱢᱤ ᱦᱚᱨᱟ ᱫᱚᱠᱚ ᱥᱟᱯᱲᱟᱣ ᱞᱮᱫ ᱛᱟᱦᱮᱸᱫ ᱚᱞ ᱤᱱᱰᱤᱭᱟ ᱥᱟᱱᱛᱟᱞᱤ ᱨᱟᱭᱴᱟᱨᱥ ᱮᱥᱳᱥᱤᱭᱮᱥᱚᱱ ᱯᱟᱦᱴᱟ ᱠᱷᱚᱱ᱾ ᱛᱮᱦᱮᱧ ᱟᱞᱮ ᱠᱚᱨᱚᱱᱰᱤ ᱪᱚᱠ ᱨᱮ ᱟᱞᱮ ᱯᱩᱛᱞᱟ ᱞᱮ ᱫᱚᱦᱚᱱ ᱠᱮᱫᱮᱭᱟ᱾ ᱯᱩᱛᱞᱟ ᱢᱟᱱᱮ ᱥᱤ.ᱯᱤ. ᱥᱤᱝ ᱨᱤᱱᱤᱡ ᱯᱩᱛᱞᱟ ᱠᱟᱱᱟᱭ ᱟᱨ ᱩᱱᱤ ᱥᱟᱱᱛᱟᱞᱤ ᱵᱷᱟᱥᱟ ᱠᱚ ᱵᱤᱨᱳᱫᱷ ᱟᱠᱟᱫᱟᱭ, ᱚᱱᱟ ᱢᱮᱱᱛᱮ ᱟᱡᱟᱜ ᱯᱩᱛᱞᱟ ᱞᱮ ᱫᱚᱦᱚᱱ ᱠᱮᱫᱟ᱾ ᱟᱨ ᱱᱚᱰᱮ ᱡᱷᱟᱲᱠᱷᱚᱸᱰ ᱨᱮ ᱛᱟᱦᱮᱸ ᱠᱟᱛᱮ ᱟᱡ ᱡᱩᱫᱤ ᱱᱚᱰᱮ ᱟᱵᱚᱣᱟᱜ ᱥᱟᱱᱛᱟᱞᱤ ᱵᱷᱟᱥᱟ ᱥᱮ ᱚᱞᱪᱤᱠᱤ ᱡᱩᱫᱤ ᱵᱤᱨᱳᱫᱷᱟ, ᱮᱱᱠᱷᱟᱱ ᱟᱵᱚ ᱱᱚᱰᱮ ᱡᱟᱦᱟᱸ ᱛᱤᱱᱟᱹᱜ ᱜᱮ ᱢᱮᱱᱟᱜ ᱵᱚᱱᱟ, ᱟᱵᱚ ᱡᱷᱟᱲᱠᱷᱚᱸᱰᱤ ᱥᱮ ᱟᱵᱚ ᱡᱟᱦᱟᱸ ᱛᱤᱱᱟᱹᱜ ᱜᱮ ᱥᱟᱱᱛᱟᱲ ᱦᱚᱯᱚᱱ ᱠᱚ ᱢᱮᱱᱟᱜ ᱵᱚᱱᱟ, ᱟᱵᱚ ᱫᱚ ᱠᱟᱹᱴᱤᱡ ᱦᱚᱸ ᱵᱟᱵᱚᱱ ᱵᱚᱨᱫᱟᱥᱛ ᱫᱟᱲᱮᱭᱟᱜᱼᱟ ᱱᱚᱣᱟ ᱫᱚ᱾ ᱟᱨ ᱟᱵᱚ ᱞᱟᱹᱜᱤᱫ ᱵᱚᱦᱩᱛ ᱚᱯᱢᱟᱱᱡᱚᱱᱚᱠ ᱠᱟᱛᱷᱟ ᱢᱮᱱ ᱟᱠᱟᱫᱼᱟ᱾ ᱚᱱᱟ ᱢᱮᱱᱛᱮ ᱟᱵᱚ ᱫᱚ ᱟᱞᱮ ᱠᱟᱹᱴᱤᱡ ᱦᱚᱸ ᱵᱟᱞᱮ ᱵᱚᱨᱫᱟᱥᱛ ᱫᱟᱲᱮᱭᱟᱫᱮᱭᱟ᱾ ᱟᱨ ᱚᱱᱟ ᱢᱮᱱᱛᱮ ᱛᱮᱦᱮᱧ ᱟᱞᱮ ᱠᱚᱨᱚᱱᱰᱤ ᱪᱚᱠ ᱨᱮ ᱛᱮᱦᱮᱧ ᱟᱞᱮ ᱯᱩᱛᱞᱟ ᱞᱮ ᱫᱚᱦᱚᱱ ᱠᱮᱫᱮᱭᱟ᱾ ᱡᱩᱫᱤ ᱟᱨᱦᱚᱸ ᱱᱚᱣᱟ ᱤᱧᱟᱹᱜ ᱢᱮᱱ ᱠᱟᱛᱷᱟ, ᱟᱜᱟᱨ ᱡᱷᱟᱲᱠᱷᱚᱸᱰ ᱨᱮ ᱛᱟᱦᱮᱸ ᱥᱟᱱᱟᱭᱮᱫ ᱢᱮᱭᱟ, ᱱᱚᱣᱟ ᱟᱴᱷᱣᱤ ᱚᱱᱩᱥᱩᱪᱤ ᱨᱮ ᱱᱚᱣᱟ ᱥᱟᱱᱛᱟᱞ ᱵᱷᱟᱥᱟ ᱥᱟᱢᱤᱞ ᱟᱠᱟᱱᱟ, ᱟᱨ ᱚᱱᱟ ᱢᱮᱱᱛᱮ ᱛᱮ ᱡᱩᱫᱤ ᱛᱟᱦᱮᱱ ᱠᱟᱱᱟᱢ ᱥᱟᱱᱛᱟᱲ, ᱡᱷᱟᱲᱠᱷᱚᱸᱰ ᱨᱮ, ᱮᱱᱠᱷᱟᱱ ᱫᱚ ᱥᱟᱱᱛᱟᱲ ᱵᱷᱟᱥᱟ ᱪᱮᱫᱚᱜ ᱢᱮ ᱟᱨ ᱛᱟᱦᱮᱱ ᱢᱮ, ᱟᱨ ᱚᱱᱭᱚᱛᱷᱟ ᱡᱩᱫᱤ ᱵᱟᱢ ᱪᱮᱫᱚᱜᱼᱟ, ᱮᱱᱠᱷᱟᱱ ᱫᱚ ᱡᱷᱟᱲᱠᱷᱚᱸᱰ ᱠᱷᱚᱱᱟᱜ ᱵᱟᱦᱨᱮ ᱪᱟᱞᱟᱜ ᱢᱮ᱾ ᱱᱚᱣᱟ ᱜᱮ ᱤᱧᱟᱹᱜ ᱢᱮᱱ ᱫᱚ᱾ ᱵᱟᱰᱟᱭᱚᱜ ᱠᱟᱱᱟ, ᱥᱟᱱᱛᱟᱲ ᱦᱚᱲ ᱦᱚᱯᱚᱱ ᱠᱚᱫᱚ ᱱᱚᱣᱟ ᱵᱮᱵᱟᱹᱲᱤᱡ ᱠᱟᱛᱷᱟ ᱵᱟᱝ ᱠᱚ ᱥᱟᱦᱟᱣ ᱫᱟᱲᱮᱭᱟᱜ ᱛᱮ ᱥᱤᱯᱤ ᱥᱤᱝᱦᱟᱜ ᱯᱩᱛᱞᱟᱹ ᱫᱚᱠᱚ ᱟᱛᱟᱨ ᱠᱮᱫᱟ᱾ ᱚᱱᱟ ᱫᱷᱟᱨᱟ ᱫᱷᱟᱹᱨᱤ ᱨᱮᱱ ᱥᱟᱱᱟᱢ ᱥᱟᱱᱛᱟᱲ ᱦᱚᱲ ᱜᱮ ᱛᱤᱠᱤᱱ 12 ᱵᱟᱡᱮ ᱛᱟᱭᱚᱢ ᱫᱤᱥᱚᱢ ᱡᱟᱦᱮᱨ ᱜᱟᱲ ᱴᱷᱟᱶ ᱨᱮ ᱡᱟᱣᱨᱟ ᱠᱟᱛᱮ ᱢᱤᱪᱷᱤᱞ ᱠᱚ ᱩᱰᱩᱠ ᱞᱮᱫ ᱛᱟᱦᱮᱸᱫ᱾ ᱥᱤᱯᱤ ᱥᱤᱝ ᱵᱤᱨᱩᱫᱽ ᱨᱮ ᱥᱞᱳᱜᱟᱱ ᱠᱚ ᱮᱢ ᱞᱮᱫ ᱛᱟᱦᱮᱸᱫ ᱟᱨ ᱩᱱᱤᱭᱟᱜ ᱯᱩᱛᱞᱟᱹ ᱦᱚᱸᱠᱚ ᱟᱛᱟᱨ ᱞᱮᱫ ᱛᱟᱦᱮᱸᱫ᱾ ᱤᱱᱟᱹ ᱛᱟᱭᱚᱢ ᱛᱤᱠᱤᱱ ᱛᱟᱨᱟᱥᱤᱧ 1 ᱴᱟᱲᱟᱝ ᱜᱟᱱ ᱚᱠᱛᱚ ᱠᱟᱨᱟᱱᱰᱤ ᱪᱚᱠ ᱨᱮ ᱯᱩᱛᱞᱟᱹ ᱠᱚ ᱟᱛᱟᱨ ᱞᱮᱫ ᱛᱟᱦᱮᱸᱫ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱥᱟᱱᱛᱟᱲ ᱦᱚᱲ ᱠᱚ ᱵᱤᱨᱩᱫᱽ ᱨᱮ ᱥᱤᱯᱤ ᱥᱤᱝ ᱠᱟᱛᱷᱟᱭ ᱨᱚᱲ ᱠᱮᱫᱟ᱾ ᱚᱞᱪᱤᱠᱤ ᱥᱠᱨᱤᱯᱴ ᱵᱤᱨᱩᱫᱽ ᱨᱮ ᱥᱤᱯᱤ ᱥᱤᱝ ᱠᱟᱛᱷᱟᱭ ᱨᱚᱲ ᱠᱮᱫᱟ᱾ ᱱᱚᱣᱟ ᱵᱮᱵᱟᱹᱲᱤᱡ ᱠᱟᱛᱷᱟ ᱥᱟᱱᱛᱟᱲ ᱦᱚᱲ ᱵᱟᱝ ᱠᱚ ᱥᱟᱦᱟᱣ ᱫᱟᱲᱮᱭᱟᱜ ᱠᱟᱱᱟ᱾ ᱡᱩᱫᱤ ᱥᱤᱯᱤ ᱥᱤᱝ ᱡᱷᱟᱲᱠᱷᱚᱸᱰ ᱯᱚᱱᱚᱛ ᱨᱮ ᱛᱟᱦᱮᱱ ᱦᱩᱭᱩᱜ ᱛᱟᱭ ᱠᱷᱟᱱ ᱥᱟᱱᱛᱟᱞᱤ ᱛᱮ ᱨᱚᱲ ᱪᱮᱫ ᱦᱩᱭᱩᱜ ᱛᱟᱭᱟ᱾ ᱡᱷᱟᱲᱠᱷᱚᱸᱰ ᱯᱚᱱᱚᱛ ᱨᱮ ᱡᱟᱦᱟᱸᱭ ᱠᱚᱣᱟᱜ ᱨᱟᱡᱽ ᱪᱟᱞᱟᱜ ᱠᱟᱱᱟ, ᱩᱱᱠᱩᱣᱟᱜ ᱠᱟᱛᱷᱟ ᱞᱮᱠᱟ ᱪᱟᱞᱟᱜ ᱦᱩᱭᱩᱜ ᱛᱟᱭᱟ᱾ ᱡᱷᱟᱲᱠᱷᱚᱸᱰ ᱯᱚᱱᱚᱛ ᱨᱮ ᱦᱟᱴ ᱵᱟᱡᱟᱨ ᱠᱚᱨᱮ ᱡᱟᱦᱟᱸ ᱞᱮᱠᱟ ᱥᱟᱱᱛᱟᱞᱤ ᱛᱮ ᱠᱟᱛᱷᱟ ᱠᱚ ᱨᱚᱲᱟ, ᱚᱱᱠᱟ ᱜᱮ ᱩᱱᱤ ᱦᱚᱸ ᱨᱚᱲ ᱦᱩᱭᱩᱜ ᱛᱟᱭᱟ᱾ ᱢᱤᱫ ᱵᱟᱨ ᱦᱚᱲ ᱚᱯᱷᱤᱥ ᱟᱫᱟᱞᱚᱛ ᱪᱟᱞᱟᱣ ᱠᱟᱛᱮ ᱟᱞᱚ ᱠᱚ ᱦᱚᱨᱚᱵᱚᱨᱚᱜ ᱢᱟ, ᱚᱱᱟᱛᱮ ᱥᱟᱱᱛᱟᱞᱤ ᱫᱚ ᱩᱱᱤ ᱪᱮᱫ ᱜᱮ ᱦᱩᱭᱩᱜ ᱛᱟᱭᱟ, ᱟᱨ ᱵᱟᱝᱠᱷᱟᱱ ᱚᱸᱰᱮ ᱠᱷᱚᱱ ᱩᱱᱤ ᱩᱴᱷᱟᱹᱣ ᱦᱩᱭᱩᱜ ᱛᱟᱭᱟ᱾ ᱡᱷᱟᱲᱠᱷᱚᱸᱰ ᱨᱤᱱᱤᱡ ᱮᱢᱮᱞᱮ ᱡᱟᱦᱟᱸᱭ ᱥᱤᱯᱤ ᱥᱤᱝ ᱚᱞ ᱪᱤᱠᱤ ᱵᱷᱟᱥᱟ ᱛᱮ ᱡᱚᱠᱷᱚᱱ ᱵᱟᱡᱮᱴ ᱨᱮᱱᱟᱜ ᱚᱱᱟ ᱯᱮᱯᱟᱨ ᱨᱮ ᱪᱷᱟᱯᱟᱭᱮᱱᱟ, ᱮᱱᱠᱷᱟᱱ ᱩᱱ ᱡᱚᱠᱷᱚᱱ ᱟᱡ ᱮ ᱢᱮᱱ ᱠᱮᱜᱼᱟ ᱡᱮ ᱱᱚᱣᱟ ᱫᱚ ᱪᱮᱫ ᱪᱷᱟᱯᱟ ᱟᱠᱟᱱᱟ, ᱢᱮᱱᱮ ᱱᱚᱣᱟ ᱫᱚ ᱤᱧ ᱫᱚ ᱱᱚᱣᱟ ᱵᱷᱟᱥᱟ ᱫᱚ ᱵᱟᱹᱧ ᱵᱟᱲᱟᱭᱟ, ᱱᱚᱣᱟᱛᱮ ᱢᱮᱱᱮ ᱥᱚᱨᱠᱟᱨᱤ ᱴᱟᱠᱟ ᱨᱮᱱᱟᱝ ᱟᱹᱰᱤ ᱫᱩᱨᱩᱯᱭᱳᱜᱽ ᱦᱩᱭ ᱟᱠᱟᱱᱟ᱾ ᱟᱫᱚ ᱚᱱᱟᱛᱮ ᱡᱩᱫᱤ ᱡᱷᱟᱲᱠᱷᱚᱸᱰ ᱨᱮ ᱱᱚᱝᱠᱟᱱ ᱵᱷᱟᱹᱠᱩᱣᱟᱹ ᱮᱢᱮᱞᱮ ᱠᱚ ᱛᱟᱦᱮᱱᱟ, ᱮᱱᱠᱷᱟᱱ ᱡᱷᱟᱲᱠᱷᱚᱸᱰ ᱨᱮᱱᱟᱜ ᱪᱮᱫ ᱦᱩᱭᱩᱜᱼᱟ? ᱡᱷᱟᱲᱠᱷᱚᱸᱰ ᱨᱮ ᱡᱮ ᱩᱱᱟᱹᱜ ᱰᱷᱮᱨ ᱪᱷᱮᱛᱨᱤᱭᱚ ᱵᱷᱟᱥᱟ ᱢᱮᱱᱟᱜᱼᱟ, ᱱᱚᱣᱟ ᱨᱮ ᱥᱟᱱᱛᱟᱲ ᱡᱚᱛᱚ ᱠᱷᱚᱱ ᱡᱟᱹᱥᱛᱤ ᱢᱮᱱᱟᱜ ᱵᱚᱱᱟ᱾ ᱮᱱᱠᱷᱟᱱ ᱥᱟᱱᱛᱟᱲ ᱠᱚᱣᱟᱜ ᱡᱩᱫᱤ ᱢᱮᱱᱟ ᱡᱮ ᱤᱧ ᱫᱚ ᱱᱚᱣᱟ ᱵᱷᱟᱥᱟ ᱵᱟᱹᱧ ᱵᱟᱲᱟᱭᱟ, ᱮᱱᱠᱷᱟᱱ ᱚᱱᱠᱟᱱ ᱮᱢᱮᱞᱮ ᱫᱚ ᱱᱚᱣᱟ ᱡᱷᱟᱲᱠᱷᱚᱸᱰ ᱨᱮ ᱛᱟᱦᱮᱱ ᱨᱮᱱᱟᱜ ᱚᱫᱷᱤᱠᱟᱨ ᱵᱟᱹᱱᱩᱜᱼᱟ᱾ ᱡᱷᱟᱲᱠᱷᱚᱸᱰ ᱫᱚ ᱡᱟᱦᱟᱸᱭ ᱞᱟᱹᱜᱤᱫ ᱡᱷᱟᱲᱠᱷᱚᱸᱰ ᱛᱮᱭᱟᱨ ᱟᱠᱟᱱᱟ, ᱡᱷᱟᱲᱠᱷᱚᱸᱰ ᱡᱟᱦᱟᱸ ᱚᱛ ᱦᱟᱥᱟ ᱨᱮ ᱡᱟᱦᱟᱸ ᱢᱟᱹᱱ ᱢᱮᱱᱟᱜᱼᱟ, ᱚᱱᱟ ᱡᱩᱫᱤ ᱵᱟᱭ ᱴᱷᱤᱠᱟᱹᱭᱟ, ᱮᱱᱠᱷᱟᱱ ᱱᱚᱝᱠᱟᱱ ᱮᱢᱮᱞᱮ ᱠᱚᱫᱚ ᱱᱚᱣᱟ ᱡᱷᱟᱲᱠᱷᱚᱸᱰ ᱠᱷᱚᱱ ᱫᱚ ᱞᱟᱜᱟ ᱰᱤᱜᱽᱞᱟᱹᱣ ᱨᱮᱱᱟᱜ ᱜᱮ ᱞᱟᱹᱠᱛᱤ ᱠᱟᱱᱟ᱾ ᱟᱨ ᱚᱱᱟ ᱨᱮᱱᱟᱜ ᱵᱤᱨᱳᱫᱷ ᱛᱮᱜᱮ ᱛᱮᱦᱮᱧ ᱫᱚ ᱱᱚᱣᱟ ᱠᱚᱨᱚᱱᱰᱤ ᱪᱚᱠ ᱨᱮ ᱥᱤᱯᱤ ᱥᱤᱝᱟᱜ ᱯᱩᱛᱞᱟᱹ ᱵᱚᱱ ᱟᱛᱟᱨ ᱠᱮᱜᱼᱟ᱾ ᱡᱮᱢᱚᱱ ᱱᱚᱝᱠᱟᱱ ᱮᱢᱮᱞᱮ ᱫᱚ ᱱᱚᱰᱮ ᱡᱷᱟᱲᱠᱷᱚᱸᱰ ᱨᱮᱫᱚ ᱟᱞᱚ ᱠᱚ ᱛᱟᱦᱮᱱ ᱢᱟ᱾ ᱡᱟᱦᱟᱸᱭ ᱡᱷᱟᱲᱠᱷᱚᱸᱰ ᱟᱹᱨᱤᱪᱟᱹᱞᱤ ᱵᱟᱭ ᱵᱟᱲᱟᱭᱟ, ᱞᱟᱹᱭ ᱞᱟᱠᱪᱟᱨ ᱵᱟᱭ ᱵᱟᱲᱟᱭᱟ, ᱡᱷᱟᱲᱠᱷᱚᱸᱰ ᱨᱮᱱᱟᱜ ᱵᱷᱟᱥᱟ ᱥᱚᱝᱥᱠᱨᱤᱛᱤ ᱵᱟᱭ ᱵᱟᱲᱟᱭᱟ, ᱩᱱᱤ ᱫᱚ ᱱᱚᱰᱮ ᱛᱟᱦᱮᱱ ᱨᱮᱱᱟᱜ ᱫᱚ ᱪᱮᱫ ᱚᱫᱷᱤᱠᱟᱨ ᱜᱮ ᱵᱟᱹᱱᱩᱜᱼᱟ᱾ ᱡᱟᱦᱟᱸ ᱨᱮ ᱢᱮᱱᱟᱜᱼᱟ ABCD, ᱟᱨᱟ ᱪᱷᱟᱯᱲᱟ ᱜᱟᱭᱟ, ᱚᱸᱰᱮ ᱪᱟᱞᱟᱣ ᱠᱟᱛᱮ ᱟᱠᱚᱣᱟᱜ ᱠᱟᱹᱱᱩᱱᱮ ᱞᱟᱹᱜᱩᱭ ᱢᱟ᱾ ᱱᱚᱰᱮ ᱡᱷᱟᱲᱠᱷᱚᱸᱰ ᱨᱮᱫᱚ ABCD ᱫᱚ ᱵᱟᱭ ᱪᱟᱞᱟᱜᱼᱟ᱾ ᱡᱷᱟᱲᱠᱷᱚᱸᱰ ᱨᱮᱫᱚ ᱡᱷᱟᱲᱠᱷᱚᱸᱰ ᱩᱱᱤ ᱜᱮᱭ ᱛᱟᱦᱮᱱᱟ ᱡᱟᱦᱟᱸᱭ ᱡᱷᱟᱲᱠᱷᱚᱸᱰ ᱨᱮᱱᱟᱜ ᱞᱤᱯᱤ ᱵᱟᱲᱟᱭᱟ, ᱡᱟᱦᱟᱸᱭ ᱡᱷᱟᱲᱠᱷᱚᱸᱰ ᱨᱮᱱᱟᱜ ᱵᱷᱟᱥᱟᱭ ᱵᱟᱲᱟᱭᱟ, ᱡᱟᱦᱟᱸᱭ ᱡᱷᱟᱲᱠᱷᱚᱸᱰ ᱨᱮᱱᱟᱜ ᱟᱹᱨᱤᱪᱟᱹᱞᱤ ᱵᱟᱲᱟᱭᱟ, ᱞᱟᱹᱭ ᱞᱟᱠᱪᱟᱨ ᱵᱟᱲᱟᱭᱟ, ᱩᱱᱤ ᱮᱢᱮᱞᱮ ᱜᱮ ᱛᱟᱦᱮᱱᱟ᱾ ᱟᱫᱚ ᱱᱚᱝᱠᱟᱱ ᱮᱢᱮᱞᱮ ᱡᱩᱫᱤ ᱢᱟᱯᱷᱤ ᱠᱚᱭᱚᱜ ᱥᱟᱱᱟᱭ ᱠᱟᱱᱟ, ᱠᱚᱨᱚᱱᱰᱤ ᱪᱚᱠ ᱨᱮ जब तक घुटना नहीं टेकेगा, हम लोग सीपी सिंह को छोड़ेंगे नहीं। मुर्दाबाद! मुर्दाबाद, मुर्दाबाद! ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱵᱷᱟᱨᱚᱛ ᱫᱤᱥᱚᱢ ᱨᱮᱱ ᱥᱟᱱᱟᱢ ᱦᱚᱲ ᱜᱮ ᱵᱷᱟᱨᱚᱛ ᱫᱤᱥᱚᱢ ᱨᱮᱭᱟᱜ ᱟᱹᱱ ᱟᱹᱨᱤ ᱢᱟᱱᱟᱣ ᱵᱟᱛᱟᱣ ᱠᱟᱛᱮ ᱠᱚ ᱪᱟᱞᱟᱜ ᱠᱟᱱᱟ᱾ ᱥᱟᱱᱛᱟᱲ ᱯᱟᱹᱨᱥᱤ ᱦᱚᱸ 8 ᱥᱤᱰᱩᱞ ᱨᱮ ᱥᱮᱞᱮᱫ ᱟᱠᱟᱱᱟ᱾ ᱮᱱᱛᱮ ᱨᱮᱦᱚᱸ ᱥᱤᱯᱤ ᱥᱤᱝ ᱪᱮᱫᱟᱜ ᱱᱚᱝᱠᱟᱱ ᱠᱟᱛᱷᱟᱭ ᱨᱚᱲ ᱠᱮᱫᱟ? ᱚᱱᱟᱜᱮ ᱫᱤᱥᱚᱢ ᱦᱚᱲᱟᱜ ᱠᱩᱠᱞᱤ ᱫᱚ᱾ ᱥᱤᱯᱤ ᱥᱤᱝ ᱫᱚ ᱵᱟᱝ ᱜᱟᱱᱚᱜ ᱞᱮᱠᱟᱱ ᱠᱟᱛᱷᱟᱭ ᱨᱚᱲ ᱥᱚᱫᱚᱨ ᱠᱮᱫ ᱛᱮ ᱡᱷᱟᱲᱠᱷᱚᱸᱰ ᱯᱚᱱᱚᱛ ᱨᱮᱱ ᱵᱷᱮᱜᱟᱨ ᱵᱷᱮᱜᱟᱨ ᱡᱟᱦᱟᱸ ᱥᱚᱝᱜᱚᱴᱷᱚᱱ ᱨᱮᱱ ᱟᱹᱜᱩᱣᱟᱹᱱ ᱠᱚ ᱢᱮᱱᱟᱜ ᱟᱠᱟᱫ ᱠᱚ, ᱥᱟᱱᱟᱢ ᱦᱚᱲ ᱜᱮ ᱩᱱᱤ ᱴᱷᱮᱱ ᱠᱩᱠᱞᱤ ᱠᱚ ᱫᱚᱦᱚᱭᱮᱫ ᱠᱟᱱᱟ, ᱪᱮᱫ ᱥᱤᱯᱤ ᱥᱤᱝ? ᱥᱟᱱᱛᱟᱲ ᱦᱚᱲ ᱠᱚᱫᱚ ᱨᱟᱹᱜᱤ ᱛᱮ ᱟᱹᱰᱤ ᱞᱮᱠᱟᱱ ᱠᱟᱛᱷᱟ ᱜᱮᱠᱚ ᱨᱚᱲ ᱥᱚᱫᱚᱨ ᱠᱮᱫᱟ᱾ ᱤᱥᱴ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱢᱚᱭᱩᱨᱵᱷᱚᱸᱡᱽ ᱦᱚᱱᱚᱛ ᱵᱟᱨ ᱦᱟᱹᱴᱤᱧ ᱛᱮ ᱦᱟᱹᱴᱤᱧ ᱞᱟᱹᱜᱤᱫ ᱳᱰᱤᱥᱟ ᱥᱚᱨᱠᱟᱨ ᱟᱹᱰᱤ ᱛᱮᱫ ᱮ ᱠᱩᱨᱩᱢᱩᱴᱩ ᱟᱠᱟᱫᱟ᱾ ᱢᱮᱱᱠᱷᱟᱱ ᱚᱱᱟ ᱦᱚᱱᱚᱛ ᱫᱚ ᱟᱞᱚ ᱦᱟᱹᱴᱤᱧᱚᱜᱚᱜ ᱢᱟ, ᱪᱮᱫᱟᱜ ᱥᱮ ᱚᱱᱟᱛᱮ ᱢᱚᱭᱩᱨᱵᱷᱚᱸᱡᱽ ᱠᱚᱨᱚᱧᱡᱤᱭᱟ ᱵᱟᱡᱟᱨ ᱴᱚᱴᱷᱟ ᱨᱮᱱ ᱥᱟᱱᱟᱢ ᱢᱟᱹᱱᱢᱤ ᱠᱚ ᱢᱤᱪᱷᱤᱞ ᱛᱟᱞᱟᱛᱮ ᱱᱚᱣᱟ ᱠᱚ ᱵᱤᱨᱩᱫᱷ ᱟᱠᱟᱫᱟ ᱥᱮ ᱢᱤᱪᱷᱤᱞ ᱠᱚ ᱥᱟᱯᱲᱟᱣ ᱞᱮᱫ ᱛᱟᱦᱮᱸᱫ ᱯᱮᱥᱟ ᱠᱳᱚᱨᱰᱤᱱᱮᱥᱚᱱ ᱠᱚᱢᱤᱴᱤ ᱨᱮᱱ ᱨᱟᱹᱥᱤᱭᱟᱹ ᱠᱚ᱾ ᱟᱨ ᱠᱟᱛᱷᱟ ᱞᱮᱠᱟᱛᱮ ᱵᱟᱰᱟᱭᱚᱜᱚᱜ ᱠᱟᱱᱟ ᱡᱮ ᱵᱟᱝᱢᱟ ᱢᱚᱭᱩᱨᱵᱷᱚᱸᱡᱽ ᱵᱟᱨ ᱦᱟᱹᱴᱤᱧ ᱛᱮ ᱦᱟᱹᱴᱤᱧ ᱞᱮᱱᱠᱷᱟᱱ ᱚᱸᱰᱮ ᱨᱮᱱ ᱡᱟᱦᱟᱸᱭ ᱥᱟᱱᱛᱟᱲ ᱠᱚ ᱢᱮᱱᱟᱜ ᱟᱠᱟᱫ ᱠᱚ ᱩᱱᱠᱩ ᱟᱹᱰᱤ ᱦᱚᱨᱚᱵᱚᱨᱚ ᱨᱮᱠᱚ ᱯᱟᱲᱟᱜᱼᱟ᱾ ᱟᱨ ᱚᱱᱟ ᱛᱮᱜᱮ ᱢᱤᱴᱤᱝ ᱢᱤᱪᱷᱤᱞ ᱛᱟᱞᱟᱛᱮ ᱟᱠᱚᱣᱟᱜ ᱵᱤᱨᱩᱫᱷ ᱠᱚ ᱥᱚᱫᱚᱨ ᱮᱫᱟ᱾ ᱵᱷᱟᱨᱚᱛ ᱫᱤᱥᱚᱢ ᱨᱮᱱ ᱵᱷᱮᱜᱟᱨ ᱵᱷᱮᱜᱟᱨ ᱦᱚᱱᱚᱛ ᱯᱚᱱᱚᱛ ᱨᱮᱱ ᱥᱟᱱᱛᱟᱲ ᱦᱚᱲ ᱠᱚᱫᱚ ᱢᱤᱫ ᱵᱟᱝ ᱢᱤᱫ ᱮᱴᱠᱮᱴᱚᱬᱮ ᱛᱟᱞᱟᱨᱮ ᱥᱮ ᱡᱷᱟᱢᱮᱞᱟ ᱨᱮᱜᱮ ᱠᱚ ᱛᱟᱦᱮᱱ ᱠᱟᱱᱟ᱾ ᱚᱱᱟ ᱠᱚ ᱠᱟᱹᱢᱤ ᱦᱚᱨᱟ ᱴᱮᱠᱟᱣ ᱫᱟᱨᱟᱢ ᱞᱟᱹᱜᱤᱫ ᱛᱮᱜᱮ ᱢᱤᱴᱤᱝ ᱢᱤᱪᱷᱤᱞ ᱛᱟᱞᱟᱛᱮ ᱟᱠᱚᱣᱟᱜ ᱨᱟᱹᱜᱤ ᱠᱚ ᱩᱫᱩᱜ ᱥᱚᱫᱚᱨᱮᱫ ᱠᱟᱱᱟ ᱟᱨ ᱡᱩᱢᱤᱫ ᱦᱚᱸᱠᱚ ᱩᱫᱩᱜ ᱥᱚᱫᱚᱨᱮᱫ ᱠᱟᱱᱟ᱾ ᱚᱱᱠᱟᱜᱮ ᱢᱤᱫ ᱪᱤᱛᱟᱹᱨ ᱧᱮᱞ ᱮᱱᱟ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱠᱟᱨᱟᱱᱡᱤᱭᱟ ᱵᱞᱚᱠ ᱴᱚᱴᱷᱟ ᱨᱮ ᱡᱮᱞᱟ ᱯᱮᱥᱟ ᱠᱳᱚᱨᱰᱤᱱᱮᱥᱚᱱ ᱠᱚᱢᱤᱴᱤ ᱯᱟᱦᱴᱟ ᱠᱷᱚᱱ ᱨᱟᱹᱥᱤᱭᱟᱹ ᱠᱚ ᱦᱚᱛᱮᱛᱮ ᱢᱤᱫ ᱢᱤᱪᱷᱤᱞ ᱠᱚ ᱥᱟᱯᱲᱟᱣ ᱞᱮᱫ ᱛᱟᱦᱮᱸᱫ᱾ ᱠᱟᱛᱷᱟ ᱞᱮᱠᱟᱛᱮ ᱵᱟᱰᱟᱭᱚᱜ ᱠᱟᱱᱟ, ᱠᱤᱪᱷᱩ ᱫᱤᱱ ᱢᱟᱲᱟᱝ ᱠᱷᱚᱱ ᱜᱮ ᱩᱲᱤᱥᱥᱟ ᱥᱚᱨᱠᱟᱨ ᱫᱚ ᱵᱟᱝᱢᱟ ᱢᱚᱭᱩᱨᱵᱷᱚᱸᱡᱽ ᱦᱚᱱᱚᱛ ᱵᱟᱨ ᱦᱟᱹᱴᱤᱧ ᱛᱮ ᱦᱟᱹᱴᱤᱧ ᱨᱮᱭᱟᱜ ᱠᱩᱨᱩᱢᱩᱴᱩ ᱮ ᱠᱚᱨᱟᱣᱮᱫ ᱠᱟᱱᱟ᱾ ᱚᱱᱟ ᱢᱚᱭᱩᱨᱵᱷᱚᱸᱡᱽ ᱦᱚᱱᱚᱛ ᱡᱟᱛᱮ ᱵᱟᱨ ᱦᱟᱹᱴᱤᱧ ᱛᱮ ᱟᱞᱚ ᱦᱟᱹᱴᱤᱧᱚᱜ ᱢᱟ, ᱚᱱᱟ ᱨᱮᱭᱟᱜ ᱫᱟᱹᱵᱤ ᱥᱟᱠᱟᱢ ᱜᱮ ᱥᱟᱱᱛᱟᱲ ᱦᱚᱲ ᱫᱚᱠᱚ ᱥᱟᱵ ᱨᱟᱠᱟᱵ ᱟᱠᱟᱫᱟ᱾ ᱩᱱᱠᱩᱣᱟᱜ ᱠᱟᱛᱷᱟ ᱠᱷᱚᱱ ᱱᱚᱣᱟ ᱦᱚᱸ ᱵᱟᱰᱟᱭᱚᱜ ᱠᱟᱱᱟ, ᱢᱚᱭᱩᱨᱵᱷᱚᱸᱡᱽ ᱡᱩᱫᱤ ᱵᱟᱨ ᱦᱟᱹᱴᱤᱧ ᱛᱮ ᱦᱟᱹᱴᱤᱧᱚᱜᱼᱟ, ᱛᱟᱦᱚᱞᱮ ᱟᱠᱚᱣᱟᱜ ᱠᱟᱹᱢᱤ ᱨᱮᱭᱟᱜ ᱮᱴᱠᱮᱴᱚᱬᱮ ᱦᱩᱭᱩᱜ ᱛᱟᱠᱚᱣᱟ, ᱥᱮ ᱡᱟᱦᱟᱸ ᱮᱥᱴᱤ ᱞᱮᱠᱟᱛᱮ ᱢᱤᱫᱴᱟᱝ ᱥᱤᱴ ᱛᱟᱦᱮᱱ ᱠᱟᱱᱟ, ᱚᱱᱟ ᱥᱤᱴ ᱩᱱᱠᱩ ᱵᱟᱝ ᱠᱚ ᱧᱟᱢᱟ᱾ ᱚᱱᱟ ᱤᱫᱤ ᱠᱟᱛᱮ ᱫᱚ ᱵᱟᱝᱢᱟ ᱟᱹᱰᱤ ᱟᱭᱢᱟ ᱫᱤᱱ ᱠᱷᱚᱱ ᱜᱮ ᱢᱤᱴᱤᱝ ᱢᱤᱪᱷᱤᱞ ᱠᱟᱹᱢᱤ ᱦᱚᱨᱟ ᱪᱟᱞᱟᱜ ᱠᱟᱱᱟ᱾ ᱛᱟᱲᱟᱢ ᱛᱮ ᱫᱨᱚᱯᱚᱫᱤ ᱢᱩᱨᱢᱩ ᱴᱷᱮᱱ ᱦᱚᱸᱠᱚ ᱪᱟᱞᱟᱣ ᱞᱮᱱ ᱛᱟᱦᱮᱸᱫ ᱟᱨ ᱛᱮᱦᱮᱧᱟᱜ ᱫᱟᱹᱵᱤ ᱥᱟᱠᱟᱢ ᱦᱚᱸ ᱫᱨᱚᱯᱚᱫᱤ ᱢᱩᱨᱢᱩ ᱴᱷᱮᱱ ᱜᱮ ᱵᱟᱝᱢᱟ ᱠᱚ ᱵᱷᱮᱡᱟ ᱞᱮᱫ ᱛᱟᱦᱮᱸᱫ᱾ ᱚᱱᱟ ᱦᱩᱞᱥᱟᱹᱭ ᱨᱮ ᱥᱮ ᱢᱤᱴᱤᱝ ᱢᱤᱪᱷᱤᱞ ᱨᱮ ᱥᱮᱞᱮᱫ ᱠᱚ ᱛᱟᱦᱮᱸ ᱠᱟᱱᱟ ᱟᱹᱰᱤ ᱜᱟᱱ ᱟᱹᱫᱤᱵᱟᱹᱥᱤ ᱜᱟᱛᱟᱠ ᱨᱮᱱ ᱦᱚᱲ ᱠᱚ, ᱡᱟᱦᱟᱸ ᱞᱮᱠᱟ ᱥᱟᱱᱛᱟᱞ, ᱦᱳ, ᱢᱩᱱᱰᱟ, ᱵᱷᱩᱢᱤᱡᱽ, ᱩᱨᱟᱣ ᱥᱟᱶᱛᱮ ᱟᱨᱦᱚᱸ ᱟᱹᱰᱤ ᱜᱟᱱ ᱮᱥᱴᱤ ᱠᱚ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱢᱚᱭᱩᱨᱵᱷᱚᱸᱡᱽ ᱫᱚ ᱢᱤᱫᱴᱟᱝ ᱟᱹᱫᱤᱵᱟᱹᱥᱤ ᱠᱚᱣᱟᱜ ᱦᱚᱱᱚᱛ ᱠᱟᱱᱟ, ᱚᱱᱟ ᱠᱷᱟᱹᱛᱤᱨ ᱛᱮᱜᱮ ᱮᱥᱴᱤ ᱠᱚᱣᱟᱜ ᱥᱤᱴ ᱡᱟᱹᱥᱛᱤ ᱛᱟᱦᱮᱱ ᱠᱟᱱᱟ᱾ ᱟᱨ ᱡᱩᱫᱤ ᱦᱟᱹᱴᱤᱧ ᱞᱮᱱᱠᱷᱟᱱ, ᱛᱟᱦᱚᱞᱮ ᱮᱥᱴᱤ ᱠᱚᱣᱟᱜ ᱥᱤᱴ ᱦᱚᱸ ᱵᱟᱝ ᱛᱟᱦᱮᱱᱟ ᱟᱨ ᱟᱠᱚᱣᱟᱜ ᱫᱟᱲᱮ ᱦᱚᱸ ᱵᱟᱝ ᱛᱟᱦᱮᱱᱟ᱾ ᱢᱮᱱᱠᱷᱟᱱ ᱩᱲᱤᱥᱥᱟ ᱥᱚᱨᱠᱟᱨ ᱫᱚ ᱢᱚᱭᱩᱨᱵᱷᱚᱸᱡᱽ ᱦᱚᱱᱚᱛ ᱡᱟᱛᱮ ᱵᱟᱨ ᱦᱟᱹᱴᱤᱧ ᱛᱮ ᱦᱟᱹᱴᱤᱧᱚᱜ ᱢᱟ, ᱚᱱᱟ ᱠᱩᱨᱩᱢᱩᱴᱩ ᱨᱮᱜᱮ ᱪᱷᱩᱴᱟᱹᱣ ᱟᱠᱟᱱᱟ᱾ ᱟᱨ ᱚᱱᱟ ᱡᱟᱸᱜᱮ ᱫᱟᱨᱟᱢ ᱞᱟᱹᱜᱤᱫ ᱛᱮ ᱥᱟᱱᱛᱟᱲ ᱦᱚᱲ ᱠᱚ ᱥᱮ ᱟᱹᱫᱤᱵᱟᱹᱥᱤ ᱜᱟᱛᱟᱠ ᱨᱮᱱ ᱦᱚᱲ ᱠᱚᱦᱚᱸ ᱢᱤᱴᱤᱝ ᱢᱤᱪᱷᱤᱞ ᱛᱟᱞᱟᱛᱮ ᱠᱟᱛᱷᱟ ᱠᱚ ᱟᱸᱫᱳᱲᱮᱫ ᱠᱟᱱᱟ᱾ ᱩᱲᱤᱥᱥᱟ ᱥᱚᱨᱠᱟᱨ ᱫᱚ ᱢᱚᱭᱩᱨᱵᱷᱚᱸᱡᱽ ᱵᱟᱨ ᱦᱟᱹᱴᱤᱧ ᱛᱮᱭ ᱦᱟᱹᱴᱤᱧᱟ, ᱡᱟᱦᱟᱸ ᱫᱚ ᱢᱤᱫᱴᱟᱝ ᱫᱚ ᱵᱟᱹᱲᱤᱯᱟᱫᱟ ᱦᱚᱱᱚᱛᱮ ᱛᱮᱭᱟᱨᱟ ᱟᱨ ᱢᱤᱫᱴᱟᱝ ᱫᱚ ᱨᱟᱭᱨᱚᱝᱯᱩᱨ ᱦᱚᱱᱚᱛᱮ ᱛᱮᱭᱟᱨᱟ᱾ ᱚᱱᱟ ᱵᱟᱨᱭᱟ ᱦᱚᱱᱚᱛ ᱠᱚᱨᱟᱣ ᱞᱟᱹᱜᱤᱫ ᱛᱮᱜᱮ ᱥᱚᱲᱚᱡᱚᱱᱛᱨᱚ ᱮ ᱪᱟᱹᱞᱩ ᱟᱠᱟᱫᱟ᱾ ᱟᱵᱚᱨᱮᱱ ᱟᱹᱫᱤᱵᱟᱹᱥᱤ ᱱᱚᱜᱼᱚᱭ ᱡᱮ ᱟᱵᱚ ᱟᱵᱚ ᱵᱷᱤᱛᱨᱤ ᱨᱮ ᱵᱷᱟᱛᱨᱩᱵᱷᱟᱵ ᱚᱠᱟ ᱢᱮᱱᱟᱜ ᱛᱟᱵᱚᱱᱟ, ᱥᱚᱢᱚᱱᱱᱚᱭ ᱟᱵᱚ ᱟᱵᱚ ᱵᱷᱤᱛᱨᱤ ᱨᱮ ᱵᱟᱨᱤᱯᱟᱫᱟ ᱦᱟᱱᱟ ᱯᱟᱦᱴᱟ ᱨᱮᱱ ᱟᱹᱫᱤᱵᱟᱹᱥᱤ ᱟᱨ ᱱᱚᱣᱟ ᱯᱟᱦᱴᱟ ᱨᱮ ᱟᱹᱫᱤᱵᱟᱹᱥᱤ, ᱟᱵᱚ ᱫᱚ ᱢᱮᱱ ᱞᱮᱠᱷᱟᱱ ᱫᱚ ᱢᱤᱫᱴᱟᱝ ᱢᱟᱭᱟᱢ ᱛᱮ ᱟᱨ ᱟᱵᱚ ᱚᱲᱟᱜ ᱦᱚᱲ ᱠᱟᱱ ᱜᱮᱭᱟᱵᱚᱱ ᱡᱚᱛᱚ᱾ ᱛᱮᱦᱮᱧ ᱚᱱᱟ ᱡᱩᱫᱤ ᱱᱚᱣᱟ ᱢᱚᱭᱩᱨᱵᱷᱚᱸᱡᱽ ᱦᱟᱹᱴᱤᱧ ᱠᱟᱛᱮ ᱡᱩᱫᱤ ᱵᱚᱱ ᱠᱷᱚᱡᱚᱜᱼᱟ, ᱢᱮᱱᱠᱷᱟᱱ ᱫᱚ ᱛᱮᱦᱮᱧ ᱱᱚᱣᱟ ᱟᱵᱚ ᱢᱚᱭᱩᱨᱵᱷᱚᱸᱡᱽ ᱟᱵᱚ ᱟᱵᱚ ᱵᱷᱤᱛᱨᱤ ᱨᱮ ᱵᱤᱵᱟᱹᱫ ᱵᱮᱱᱟᱜᱼᱟ᱾ ᱛᱮᱦᱮᱧ ᱚᱠᱟ ᱠᱚ ᱱᱚᱣᱟ ᱦᱟᱹᱴᱤᱧ ᱠᱟᱛᱮ, ᱢᱚᱭᱩᱨᱵᱷᱚᱸᱡᱽ ᱦᱟᱹᱴᱤᱧ ᱠᱟᱛᱮ ᱛᱮᱦᱮᱧ ᱟᱠᱚ ᱫᱤᱠᱩᱣᱟᱜ ᱚᱠᱟ ᱥᱚᱲᱚᱡᱚᱱᱛᱨᱚ, ᱟᱨ ᱵᱟᱝ ᱫᱤᱠᱩ ᱢᱟ ᱵᱟᱵᱚᱱ ᱢᱮᱱᱟ, ᱫᱤᱥᱚᱢ ᱠᱩᱢᱵᱽᱲᱩ ᱵᱚᱱ ᱢᱮᱛᱟ ᱠᱚ ᱠᱟᱱᱟ᱾ ᱫᱤᱠᱩ ᱨᱮᱭᱟᱜ ᱚᱨᱛᱷᱚ ᱦᱩᱭᱩᱜ ᱠᱟᱱᱟ ᱫᱤᱥᱚᱢ ᱠᱩᱢᱵᱽᱲᱩ᱾ ᱱᱩᱠᱩ ᱫᱤᱥᱚᱢ ᱠᱩᱢᱵᱽᱲᱩ ᱫᱚ ᱛᱮᱦᱮᱧ ᱱᱚᱣᱟ ᱢᱚᱭᱩᱨᱵᱷᱚᱸᱡᱽ ᱨᱮᱱᱟᱜ ᱚᱥᱚᱞ ᱱᱚᱡᱚᱨ ᱫᱚᱠᱚ ᱠᱚᱭᱚᱜ ᱴᱷᱤᱠ ᱟᱠᱟᱫ ᱟᱵᱚ ᱥᱤᱢᱞᱤᱯᱟᱲ ᱨᱮ ᱚᱠᱟ ᱢᱮᱱᱟᱜ ᱥᱚᱱᱟ ᱨᱩᱯᱟᱹ ᱴᱷᱮᱱ ᱠᱷᱚᱱ, ᱢᱮᱲᱦᱮᱫ ᱠᱷᱟᱫᱟᱱ ᱴᱷᱮᱱ ᱠᱷᱚᱱ, ᱥᱟᱱᱟᱢ ᱞᱮᱠᱟᱱᱟᱜ ᱡᱤᱞ ᱴᱷᱮᱱ ᱠᱷᱚᱱ, ᱛᱟᱹᱨᱩᱵ ᱴᱷᱮᱱ ᱠᱷᱚᱱ, ᱦᱟᱹᱛᱤ ᱴᱷᱮᱱ ᱠᱷᱚᱱ, ᱦᱟᱹᱛᱤ ᱰᱟᱴᱟ ᱴᱷᱮᱱ ᱠᱷᱚᱱ ᱮᱦᱚᱵ ᱠᱟᱛᱮ ᱡᱟᱦᱟᱸ ᱢᱮᱱᱟᱜᱼᱟ, ᱚᱱᱟ ᱪᱮᱛᱟᱱ ᱨᱮ ᱱᱩᱠᱩᱣᱟᱜ ᱱᱚᱡᱚᱨ ᱛᱟᱦᱮᱱ᱾ ᱟᱹᱫᱤᱵᱟᱹᱥᱤ ᱦᱚᱲ ᱡᱩᱫᱤ ᱱᱚᱣᱟ ᱥᱤᱢᱞᱤᱯᱟᱲ ᱵᱷᱤᱛᱤᱨ ᱨᱮᱠᱚ ᱛᱟᱦᱮᱱᱟ, ᱮᱱᱠᱷᱟᱱ NOC ᱡᱟᱦᱟᱸ ᱛᱤᱥᱚᱜ ᱠᱚ ᱠᱷᱚᱡᱟ ᱢᱤᱫᱴᱟᱝ ᱠᱷᱚᱱᱤ ᱞᱟᱹᱜᱤᱫ ᱛᱮ, ᱠᱷᱟᱫᱟᱱ ᱞᱟᱹᱜᱤᱫ ᱛᱮ, ᱟᱹᱫᱤᱵᱟᱹᱥᱤ NOC ᱟᱹᱣᱨᱤ ᱠᱚ ᱮᱢ ᱵᱷᱳᱨ ᱫᱚ ᱚᱱᱟ ᱠᱷᱚᱱᱤ ᱠᱷᱟᱫᱟᱱ ᱵᱟᱝ ᱦᱩᱭ ᱫᱟᱲᱮᱭᱟᱜᱼᱟ᱾ ᱮᱵᱚᱝ ᱚᱱᱟ ᱠᱷᱟᱹᱛᱤᱨ ᱛᱮ ᱛᱮᱦᱮᱧ ᱚᱸᱰᱮ ᱠᱷᱚᱱ ᱠᱚ ᱞᱟᱜᱟ ᱩᱰᱩᱠ ᱠᱮᱫ ᱠᱚᱣᱟ ᱟᱨ ᱱᱚᱣᱟ ᱡᱤᱞᱟ ᱦᱟᱹᱴᱤᱧ ᱫᱚ ᱛᱟᱠᱚ ᱪᱚᱠᱨᱟᱱᱛᱚ ᱠᱟᱱᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱡᱩᱫᱤ ᱢᱚᱭᱩᱨᱵᱷᱚᱸᱡᱽ ᱦᱚᱱᱚᱛ ᱵᱟᱨ ᱦᱟᱹᱴᱤᱧ ᱛᱮ ᱦᱟᱹᱴᱤᱧᱚᱜᱼᱟ, ᱛᱟᱦᱚᱞᱮ ᱢᱚᱭᱩᱨᱵᱷᱚᱸᱡᱽ ᱨᱮ ST seat ᱛᱟᱦᱮᱸ ᱠᱟᱱᱟ, ᱚᱱᱟ ᱫᱚ ᱟᱨ ᱵᱟᱝ ᱛᱟᱦᱮᱱᱟ, ᱢᱮᱱᱠᱷᱟᱱ ᱚᱱᱟ ᱫᱚ ᱡᱮᱱᱟᱨᱮᱞᱚᱜᱼᱟ᱾ ᱟᱨ ᱟᱹᱫᱤᱵᱟᱹᱥᱤ ᱠᱚᱣᱟᱜ ᱪᱮᱫ ᱥᱩᱵᱤᱫᱷᱟ ᱛᱟᱦᱮᱸ ᱠᱟᱱᱟ, ᱚᱱᱟ ᱫᱚ ᱟᱨ ᱵᱟᱝ ᱛᱟᱦᱮᱱᱟ᱾ ᱚᱱᱟ ᱠᱚ ᱥᱟᱱᱟᱢ ᱠᱟᱛᱷᱟ ᱵᱩᱡᱷᱟᱹᱣ ᱠᱟᱛᱮᱫ ᱜᱮ ᱟᱹᱫᱤᱵᱟᱹᱥᱤ ᱜᱟᱛᱟᱠ ᱨᱮᱱ ᱦᱚᱲ ᱠᱚᱫᱚ ᱢᱤᱴᱤᱝ ᱢᱤᱪᱷᱤᱞ ᱛᱟᱞᱟᱛᱮ ᱚᱱᱟ ᱡᱟᱸᱜᱮ ᱫᱟᱨᱟᱢ ᱞᱟᱹᱜᱤᱫ ᱠᱚ ᱪᱷᱩᱴᱟᱹᱣ ᱟᱠᱟᱱᱟ᱾ ᱱᱤᱛᱚᱜ ᱠᱚ ᱪᱤᱠᱟᱹᱭᱮᱫᱼᱟ, ᱢᱚᱭᱩᱨᱵᱷᱚᱸᱡᱽ ᱵᱚᱱ ᱵᱷᱟᱜᱟ ᱠᱤ ᱱᱚᱰᱮᱱ ᱠᱚ ᱟᱹᱫᱤᱵᱟᱹᱥᱤ ᱟᱵᱚ ᱵᱚᱱ ᱵᱷᱟᱜᱽ ᱵᱷᱟᱜᱽ ᱠᱟᱛᱮ, ᱦᱟᱹᱴᱤᱧ ᱠᱟᱛᱮ ᱟᱹᱫᱤᱵᱟᱹᱥᱤ ᱚᱧᱪᱚᱞ ᱟᱵᱚ ᱵᱚᱱ ᱦᱚᱴᱟᱣᱟ᱾ ᱡᱮᱢᱛᱤ ᱟᱵᱚᱣᱟᱜ ᱱᱚᱰᱮ ᱡᱮᱱᱟᱨᱮᱞ ᱥᱤᱴ ᱜᱮ ᱠᱚᱱᱥᱴᱤᱴᱤᱭᱩᱥᱚᱱ ᱵᱟᱝ ᱛᱟᱦᱮᱸ ᱠᱟᱱᱟ, ᱱᱚᱰᱮ ᱡᱮᱱᱟᱨᱮᱞ ᱥᱤᱴ ᱠᱮᱜᱼᱟ ᱠᱚ, SC seat ᱠᱮᱜᱼᱟ ᱠᱚ᱾ ᱢᱤᱫ ᱫᱤᱱ ᱦᱤᱞᱳᱜ ᱵᱟᱨᱤᱯᱚᱫᱟ ᱱᱚᱣᱟ ᱫᱚᱠᱚ ᱡᱮᱱᱟᱨᱮᱞ ᱩᱛᱟᱹᱨᱟ ᱟᱨ ᱨᱟᱭᱨᱚᱝᱯᱩᱨ ᱦᱚᱸ ᱢᱤᱫ ᱫᱤᱱ ᱨᱮ ᱡᱮᱱᱟᱨᱮᱞᱚᱜᱼᱟ᱾ ᱵᱟᱱᱟᱨ ᱜᱮ ᱡᱟᱠᱚ ᱡᱮᱱᱟᱨᱮᱞ ᱟᱠᱚ, ᱱᱚᱰᱮ ᱟᱹᱫᱤᱵᱟᱹᱥᱤ ᱚᱧᱪᱚᱞ ᱢᱮᱱᱛᱮ ᱵᱟᱭ ᱛᱟᱦᱮᱱᱟ᱾ ᱱᱚᱣᱟ ᱠᱚ ᱛᱮᱦᱮᱧ ᱡᱮ ᱟᱵᱚᱣᱟᱜ ᱮᱛᱮ ᱟᱹᱭᱤᱱ ᱠᱟᱹᱱᱩᱱ ᱛᱟᱦᱮᱱ ᱛᱩᱞᱩᱡ ᱱᱤᱛ ᱯᱚᱨᱡᱚᱱᱛᱚ ᱵᱟᱝ ᱠᱟᱨᱡᱚᱠᱟᱨᱤ ᱟᱠᱟᱱᱟ᱾ ᱯᱮᱥᱟ ᱟᱹᱭᱤᱱ, ᱥᱚᱝᱵᱤᱫᱷᱟᱱ ᱯᱚᱧᱪᱚᱢ ᱚᱱᱩᱥᱩᱪᱤ, ᱥᱚᱝᱵᱤᱫᱷᱟᱱ ᱨᱮᱱᱟᱜ 13(3) ᱠᱚ, ᱱᱚᱣᱟ ᱠᱚ ᱡᱮᱦᱮᱛᱩ ᱟᱵᱚᱣᱟᱜ ᱨᱩᱲᱤ ᱯᱨᱚᱛᱷᱟ ᱢᱮᱱᱟᱜᱼᱟ, ᱟᱵᱚᱣᱟᱜ ᱱᱚᱣᱟ ᱵᱮᱵᱚᱥᱛᱷᱟ ᱛᱟᱦᱮᱱ ᱛᱩᱞᱩᱡ, ᱢᱟᱹᱡᱷᱤ ᱯᱟᱨᱜᱟᱱᱟ ᱯᱨᱚᱛᱷᱟ ᱛᱟᱦᱮᱱ ᱛᱩᱞᱩᱡ, ᱱᱩᱱᱟᱹᱝ 13(3) ᱠᱚᱨᱮ ᱢᱮᱱᱟᱜᱼᱟ ᱟᱵᱚᱣᱟᱜ ᱢᱟᱹᱡᱷᱤ ᱯᱟᱨᱜᱟᱱᱟ ᱯᱨᱚᱛᱷᱟ, ᱱᱚᱣᱟ ᱠᱚ ᱵᱟᱠᱚ ᱢᱟᱱᱟᱣ ᱵᱟᱛᱟᱣᱮᱜᱼᱟ᱾ ᱱᱤᱛᱚᱜ ᱡᱩᱫᱤ ᱨᱟᱡᱽᱡᱚ ᱡᱩᱫᱤ ᱦᱟᱹᱴᱤᱧ, ᱵᱟ ᱡᱤᱞᱟ ᱡᱩᱫᱤ ᱦᱟᱹᱴᱤᱧ ᱟᱠᱚ, ᱱᱚᱰᱮ ᱫᱚ ᱟᱹᱫᱤᱵᱟᱹᱥᱤ ᱫᱚ ᱟᱠᱚᱣᱟᱜ ᱠᱟᱴᱟ ᱛᱟᱞᱮ ᱛᱷᱩ ᱠᱟᱛᱮᱫ ᱠᱚ ᱡᱟᱞᱟ ᱪᱟᱵᱚᱱᱟ᱾ ᱚᱱᱟ ᱠᱚ ᱵᱮᱵᱚᱥᱛᱷᱟ ᱟᱠᱟᱫᱼᱟ᱾ ᱛᱟᱦᱚᱞᱮ ᱠᱷᱟᱱ ᱱᱚᱣᱟ ᱠᱚ ᱟᱜᱟᱢ ᱫᱤᱱ ᱨᱮ ᱟᱹᱫᱤᱵᱟᱹᱥᱤ ᱟᱞᱚ ᱠᱚ ᱚᱥᱩᱵᱤᱫᱷᱟᱜ ᱠᱷᱟᱹᱛᱤᱨ ᱛᱮ, ᱟᱞᱚ ᱠᱚ ᱮᱴᱠᱮᱴᱚᱬᱮ ᱨᱮᱠᱚ ᱧᱩᱨᱩᱜ ᱠᱷᱟᱹᱛᱤᱨ ᱛᱮ ᱛᱮᱦᱮᱧ ᱱᱚᱣᱟ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱛᱮᱦᱮᱧ ᱱᱚᱣᱟ ᱢᱟᱨᱟᱝ ᱢᱤᱪᱷᱤᱞ ᱥᱟᱯᱲᱟᱣ ᱠᱟᱛᱮ ᱥᱚᱵ ᱠᱚᱞᱮᱠᱴᱚᱨ ᱛᱮ ᱟᱵᱚ ᱯᱨᱮᱥᱤᱰᱮᱱᱴ ᱚᱯᱷ ᱤᱱᱰᱤᱭᱟ ᱢᱤᱫᱴᱟᱝ ᱢᱮᱢᱳᱨᱮᱱᱰᱟᱢ ᱮ ᱮᱢᱟᱭ ᱠᱟᱱᱟ ᱠᱤ ᱱᱚᱣᱟᱭ ᱮᱢᱟᱭ ᱠᱟᱱᱟ 17 ᱫᱚᱯᱷᱟ ᱤᱫᱤ ᱠᱟᱛᱮ ᱱᱚᱰᱮ ᱟᱹᱫᱤᱵᱟᱹᱥᱤ ᱚᱧᱪᱚᱞ ᱱᱚᱰᱮ ᱯᱷᱤᱯᱛᱷ ᱥᱤᱰᱩᱞ ᱚᱧᱪᱚᱞ ᱢᱚᱭᱩᱨᱵᱷᱚᱸᱡᱽ ᱟᱞᱚ ᱵᱷᱟᱜᱚᱜ ᱢᱟ᱾ ᱢᱚᱭᱩᱨᱵᱷᱚᱸᱡᱽ ᱡᱮ ᱜᱚᱱᱚᱡᱟᱛᱚ ᱨᱟᱡᱽᱡᱚ ᱛᱟᱦᱮᱸ ᱠᱟᱱᱟ, ᱚᱱᱟ ᱨᱟᱡᱽᱡᱚ ᱜᱮ ᱟᱞᱮ ᱛᱟᱞᱮ ᱫᱚᱨᱠᱟᱨ, ᱚᱱᱟ ᱨᱟᱡᱽᱡᱚ ᱜᱮ ᱟᱞᱮ ᱨᱩᱣᱟᱹᱲ ᱠᱟᱜ ᱛᱟᱞᱮ ᱯᱮ᱾ ᱱᱚᱰᱮ ᱡᱮ ᱤᱰᱠᱳ ᱫᱣᱟᱨᱟ ᱟᱹᱫᱤᱵᱟᱹᱥᱤ ᱦᱟᱥᱟ ᱚᱫᱷᱤᱜᱨᱚᱦᱚᱱ ᱠᱟᱛᱮ ᱯᱷᱮᱠᱴᱨᱤ ᱞᱟᱹᱜᱤᱫ ᱠᱚ ᱮᱢᱟ ᱠᱚ ᱠᱟᱱᱟ, ᱚᱱᱟ ᱤᱰᱠᱳ ᱱᱚᱰᱮ ᱚᱫᱷᱤᱜᱨᱚᱦᱚᱱ ᱟᱞᱮ ᱵᱟᱞᱮ ᱚᱫᱷᱤᱜᱨᱚᱦᱚᱱ ᱦᱚᱪᱚᱭᱟ ᱟᱨ ᱢᱚᱭᱩᱨᱵᱷᱚᱸᱡᱽ ᱨᱮ ᱟᱞᱮ ᱯᱷᱮᱠᱴᱨᱤ ᱵᱟᱞᱮ ᱵᱟᱹᱭᱥᱟᱹᱣ ᱦᱚᱪᱚᱭᱟ᱾ ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱯᱮᱥᱟ ᱠᱳᱰᱤᱥᱚᱱ ᱠᱚᱢᱤᱴᱤ ᱯᱟᱦᱴᱟ ᱠᱷᱚᱱ ᱥᱟᱭ ᱜᱮᱥᱟᱭ ᱥᱟᱱᱛᱟᱲ ᱦᱚᱲ ᱜᱮ ᱚᱱᱟ ᱢᱤᱴᱤᱝ ᱢᱤᱪᱷᱤᱞ ᱨᱮᱠᱚ ᱡᱚᱯᱲᱟᱣ ᱟᱠᱟᱫ ᱠᱚᱣᱟ᱾ ᱚᱱᱟ ᱢᱤᱴᱤᱝ ᱢᱤᱪᱷᱤᱞ ᱨᱮ ᱥᱮᱞᱮᱫ ᱢᱮᱱᱟᱭᱟ ᱯᱮᱥᱟ ᱠᱳᱚᱨᱰᱤᱱᱮᱥᱚᱱ ᱠᱚᱢᱤᱴᱤ ᱨᱮᱱ ᱯᱟᱨᱥᱮᱛ ᱯᱟᱱᱫᱩᱨᱟᱢ ᱦᱮᱢᱵᱨᱚᱢ, ᱥᱩᱛᱨᱮᱛ ᱱᱟᱱᱟᱨᱟᱢ ᱢᱩᱨᱢᱩ, ᱡᱚᱜᱚ ᱥᱩᱛᱨᱮᱛ ᱫᱩᱞᱟᱨᱟᱢ ᱢᱩᱨᱢᱩ, ᱚᱱᱟ ᱥᱟᱶᱛᱮ ᱟᱹᱰᱤᱜᱟᱱ ᱢᱟᱹᱱᱟᱱ ᱦᱚᱲ ᱠᱚᱜᱮ᱾ ᱟᱹᱜᱩᱣᱟᱹᱱ ᱠᱚᱣᱟᱜ ᱠᱟᱛᱷᱟ ᱨᱮ ᱱᱚᱣᱟ ᱜᱮ ᱵᱟᱰᱟᱭᱚᱜ ᱠᱟᱱᱟ, ᱟᱠᱚᱣᱟᱜ ᱡᱤᱣᱤ ᱪᱟᱞᱟᱜ ᱟᱨ ᱢᱟᱭᱟᱢ ᱡᱚᱨᱚ, ᱢᱮᱱᱠᱷᱟᱱ ᱢᱚᱭᱩᱨᱵᱷᱚᱸᱡᱽ ᱦᱚᱱᱚᱛ ᱫᱚ ᱵᱟᱨ ᱦᱟᱹᱴᱤᱧ ᱛᱮ ᱵᱟᱝ ᱠᱚ ᱦᱟᱹᱴᱤᱧ ᱦᱚᱪᱚᱣᱟᱜᱼᱟ᱾ ᱟᱠᱚᱣᱟᱜ ᱚᱱᱟ ᱢᱤᱴᱤᱝ ᱢᱤᱪᱷᱤᱞ ᱨᱮᱭᱟᱜ ᱠᱟᱛᱷᱟ, ᱟᱠᱚᱣᱟᱜ ᱚᱱᱟ ᱦᱩᱞᱥᱟᱹᱭ ᱨᱮᱭᱟᱜ ᱠᱟᱛᱷᱟ, ᱟᱠᱚᱣᱟᱜ ᱚᱱᱟ ᱛᱟᱲᱟᱢ ᱰᱟᱦᱟᱨ ᱨᱮᱭᱟᱜ ᱠᱟᱛᱷᱟ, ᱟᱠᱚᱣᱟᱜ ᱚᱱᱟ ᱨᱟᱜ ᱨᱚᱫᱚᱱ ᱨᱮᱭᱟᱜ ᱠᱟᱛᱷᱟ ᱡᱟᱛᱮ ᱨᱟᱥᱴᱨᱚᱯᱚᱛᱤ ᱫᱨᱚᱯᱚᱫᱤ ᱢᱩᱨᱢᱩ ᱴᱷᱮᱱ ᱥᱮᱴᱮᱨᱚᱜ ᱢᱟ ᱟᱨ ᱩᱱᱤ ᱦᱚᱸ ᱩᱱᱠᱩᱣᱟᱜ ᱠᱟᱛᱷᱟᱭ ᱥᱟᱭᱟᱜ ᱢᱟ, ᱚᱱᱟᱜᱮ ᱩᱱᱠᱩ ᱠᱚ ᱠᱷᱚᱡᱽ ᱠᱟᱱᱟ᱾ ᱩᱲᱤᱥᱥᱟ ᱠᱷᱚᱱ ᱥᱩᱵᱨᱚᱛ ᱠᱩᱢᱟᱨ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾ ᱧᱮᱞ ᱠᱮᱫᱟ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ, ᱟᱨ ᱱᱤᱛ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱢᱟ ᱮᱱᱠᱷᱟᱱ ᱱᱚᱝᱠᱟ ᱜᱮ ᱴᱨᱟᱭᱤᱵᱽ ᱴᱤᱵᱷᱤ ᱨᱮᱭᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱠᱟᱱ ᱛᱟᱦᱮᱱ ᱯᱮ ᱴᱨᱟᱭᱤᱵᱽ ᱴᱤᱵᱷᱤ᱾ Santali Special, sponsored by Nature Pure, Rice Bran Oil and Mustard Oil, 100% natural and 100% healthy. Co-sponsored by Kalyani Fish Feed, faster growth and maximum farming profits.